ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱨᱫᱤ ᱢᱟᱦᱟ, ᱟᱸᱜᱷᱟᱲ ᱵᱚᱸᱜᱟ ᱨᱮᱭᱟᱜ 6 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱛᱮ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱚᱠᱟ ᱨᱮᱫᱚ ᱥᱟᱰᱮ ᱠᱟᱱᱟ ᱞᱮᱯᱩᱨ ᱯᱟᱭᱜᱟᱱ ᱥᱟᱰᱮ ᱠᱟᱱ, ᱚᱠᱟ ᱨᱮᱫᱚ ᱥᱟᱰᱮ ᱠᱟᱱᱟ ᱞᱮᱯᱩᱨ ᱯᱟᱭᱜᱟᱱ ᱥᱟᱰᱮ ᱠᱟᱱ, ᱥᱟᱰᱮ ᱠᱟᱱ ᱥᱟᱹᱨᱤ ᱥᱟᱰᱮ ᱠᱟᱱ, ᱟᱹᱰᱤ ᱡᱚᱢᱚᱠ ᱥᱟᱰᱮ ᱟᱸᱡᱚᱢ ᱦᱤᱡᱩᱜ ᱠᱟᱱ, ᱟᱹᱰᱤ ᱡᱚᱢᱚᱠ ᱥᱟᱰᱮ ᱟᱸᱡᱚᱢ ᱦᱤᱡᱩᱜ ᱠᱟᱱ᱾ ᱜᱟᱹᱭᱱᱟᱹ ᱦᱟᱨᱟᱜ ᱡᱟᱸᱜᱟ ᱨᱮ ᱞᱤᱯᱩᱨ ᱯᱟᱭᱜᱟᱱ ᱥᱟᱰᱮ ᱠᱟᱱ, ᱜᱟᱹᱭᱱᱟᱹ ᱦᱟᱨᱟᱜ ᱡᱟᱸᱜᱟ ᱨᱮ ᱞᱤᱯᱩᱨ ᱯᱟᱭᱜᱟᱱ ᱥᱟᱰᱮ ᱠᱟᱱ, ᱥᱟᱰᱮ ᱠᱟᱱ ᱥᱟᱹᱨᱤ ᱥᱟᱰᱮ ᱠᱟᱱ, ᱟᱹᱰᱤ ᱡᱚᱢᱚᱠ ᱥᱟᱰᱮ ᱟᱸᱡᱚᱢ ᱦᱤᱡᱩᱜ ᱠᱟᱱ, ᱟᱹᱰᱤ ᱡᱚᱢᱚᱠ ᱥᱟᱰᱮ ᱟᱸᱡᱚᱢ ᱦᱤᱡᱩᱜ ᱠᱟᱱ᱾ ᱚᱠᱟ ᱨᱮᱫᱚ ᱥᱟᱰᱮ ᱠᱟᱱᱟ ᱛᱩᱢᱫᱟᱜ ᱴᱟᱢᱟᱠ ᱥᱟᱰᱮ ᱠᱟᱱ, ᱚᱠᱟ ᱨᱮᱫᱚ ᱥᱟᱰᱮ ᱠᱟᱱᱟ ᱛᱩᱢᱫᱟᱜ ᱴᱟᱢᱟᱠ ᱥᱟᱰᱮ ᱠᱟᱱ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱮᱭᱟᱭ ᱟᱱᱟᱜ ᱵᱤᱥᱥᱚ ᱵᱚᱝᱜᱚ ᱵᱟᱱᱤᱡᱽ ᱦᱮᱞᱢᱮᱞ ᱨᱮ ᱦᱮᱡ ᱟᱠᱟᱱ ᱮᱱᱮᱢ ᱵᱚᱪᱚᱜ ᱠᱚ ᱤᱫᱤ ᱠᱟᱛᱮ ᱯᱚᱱᱚᱛ ᱥᱚᱨᱠᱟᱨᱮ ᱫᱩᱲᱩᱵ ᱧᱟᱯᱟᱢ ᱞᱮᱱᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱟᱛᱟᱨ ᱥᱮᱫ ᱛᱮ ᱮᱱᱟᱝ ᱱᱚᱵᱟᱱᱱᱚ ᱨᱮᱭᱟᱜ ᱱᱚᱣᱟ ᱫᱩᱯᱲᱩᱵ ᱨᱮ ᱥᱤᱨᱟᱹ ᱥᱚᱪᱤᱵᱽ ᱦᱚᱨᱤ ᱠᱨᱤᱥᱱᱚ ᱫᱤᱵᱮᱫᱤ ᱵᱮᱜᱚᱨ ᱡᱩᱫᱟᱹ ᱡᱩᱫᱟᱹ ᱫᱚᱯᱛᱚᱨ ᱨᱮᱱ ᱥᱚᱪᱤᱵᱽ ᱠᱚᱦᱚᱸ ᱥᱮᱴᱮᱨ ᱠᱚ ᱛᱟᱦᱮᱸ ᱠᱟᱱᱟ ᱢᱮᱱᱛᱮ ᱱᱚᱵᱟᱱᱱᱚ ᱰᱚᱜᱚᱨ ᱨᱮ ᱵᱟᱰᱟᱭ ᱟᱠᱟᱱᱟ᱾ ᱵᱷᱟᱨᱚᱛ ᱚᱥᱴᱨᱮᱞᱤᱭᱟ ᱡᱮᱜᱮᱛ ᱠᱟᱯ ᱠᱨᱤᱠᱮᱴ ᱨᱮᱭᱟᱜ ᱯᱷᱟᱭᱱᱟᱞ ᱢᱮᱪ ᱠᱳᱞᱠᱟᱛᱟ ᱵᱟᱝᱠᱷᱟᱱ ᱢᱩᱢᱵᱟᱭ ᱨᱮ ᱦᱩᱭ ᱞᱮᱱᱠᱷᱟᱱ ᱵᱷᱟᱨᱚᱛ ᱮ ᱫᱟᱲᱮ ᱠᱚᱜᱼᱟ ᱢᱮᱱᱛᱮ ᱛᱨᱤᱱᱚᱢᱩᱞ ᱠᱚᱝᱜᱨᱮᱥ ᱥᱤᱨᱟᱹ ᱟᱨ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱼᱟ᱾ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱫᱚᱞᱟᱜ ᱜᱚᱱᱚᱝ ᱟᱱᱟᱜ ᱫᱩᱯᱲᱩᱵ ᱨᱮ MP, MLA ᱥᱟᱶᱛᱮ ᱡᱷᱚᱛᱚᱢ ᱛᱷᱚᱠ ᱨᱮᱱ ᱞᱤᱰᱟᱨ ᱠᱚ ᱥᱟᱢᱟᱝ ᱨᱮ ᱩᱱᱤ ᱫᱚ ᱰᱟᱝᱨᱟ ᱯᱟᱪᱟᱨ, ᱠᱚᱭᱞᱟ ᱯᱟᱪᱟᱨ ᱥᱟᱶᱛᱮ ᱡᱩᱫᱟᱹ ᱡᱩᱫᱟᱹ ᱫᱩᱨᱱᱤᱛᱤ ᱤᱫᱤ ᱠᱟᱛᱮ ᱠᱮᱱᱫᱨᱚᱣᱟᱜ ᱵᱮᱨᱛᱷᱟ ᱜᱮ ᱫᱟᱹᱭᱤ ᱟᱠᱟᱫᱼᱟ᱾ ᱢᱟᱱᱚᱛᱤᱭᱟᱹ ᱵᱮᱱᱟᱨᱡᱤ ᱢᱮᱱ ᱟᱠᱟᱫᱼᱟ, 100 ᱢᱟᱦᱟ ᱨᱮᱭᱟᱜ ᱠᱟᱹᱢᱤ ᱟᱨ ᱟᱵᱟᱥ ᱡᱳᱡᱚᱱᱟ ᱨᱮᱱᱟᱜ ᱵᱟᱹᱠᱤᱭᱟᱹ ᱴᱟᱠᱟ ᱟᱹᱫᱟᱹᱭ ᱱᱤᱭᱟᱹ ᱛᱨᱤᱱᱚᱢᱩᱞ ᱠᱚᱝᱜᱨᱮᱥ ᱫᱚ ᱱᱤᱭᱟᱹ ᱫᱷᱟᱣ ᱢᱟᱨᱟᱝ ᱢᱚᱱᱛᱨᱤ ᱴᱷᱮᱱᱮ ᱫᱚᱨᱵᱟᱨᱟ᱾ ᱩᱱᱤ ᱫᱚ ᱡᱷᱚᱛᱚᱢ MP ᱠᱚ ᱤᱫᱤ ᱠᱟᱛᱮ ᱫᱤᱞᱞᱤ ᱥᱮᱱᱚᱜ ᱠᱟᱛᱷᱟ ᱦᱚᱸᱭ ᱢᱮᱱ ᱛᱚᱨᱟ ᱠᱮᱫᱼᱟ᱾ ᱯᱚᱱᱚᱛ ᱜᱚᱢᱠᱮ ᱞᱮᱠᱟᱛᱮ ᱰᱚᱠᱴᱚᱨ ᱥᱤ.ᱵᱷᱤ. ᱟᱱᱚᱱᱫᱚ ᱵᱳᱥᱟᱜ ᱢᱤᱫ ᱥᱮᱨᱢᱟ ᱨᱮᱭᱟᱜ ᱢᱮᱭᱟᱫ ᱯᱩᱨᱟᱹᱣ ᱞᱟᱥᱟᱲᱦᱮᱫ ᱛᱮ ᱨᱟᱡᱽ ᱵᱷᱚᱵᱚᱱ ᱨᱮ ᱛᱮᱦᱮᱧ ᱱᱟᱱᱟ ᱦᱩᱱᱟᱹᱨ ᱟᱠᱷᱲᱟ ᱥᱟᱯᱲᱟᱣ ᱟᱠᱟᱱᱟ᱾ ᱮᱱᱟᱝ ᱥᱮᱛᱟᱜ ᱰᱨᱟᱜᱽ ᱢᱩᱠᱛᱚ ᱵᱟᱝᱞᱟ ᱛᱮᱭᱟᱨ ᱫᱤᱥᱟᱹ ᱯᱚᱱᱚᱛ ᱜᱚᱢᱠᱮ ᱫᱚ ᱨᱟᱡᱽ ᱵᱷᱚᱵᱚᱱ ᱠᱷᱚᱱ ᱥᱟᱭᱠᱮᱞ ᱨᱮᱞᱤᱭ ᱥᱟᱨ ᱥᱟᱹᱜᱩᱱ ᱞᱮᱫᱼᱟ᱾ ᱛᱤᱠᱤᱱ ᱵᱮᱲᱟ ᱢᱤᱞ ᱣᱤᱛᱷ ᱜᱚᱵᱷᱚᱨᱱᱚᱨ ᱠᱟᱹᱢᱤ ᱦᱚᱨᱟ ᱟᱣᱛᱟᱨᱮ ᱯᱚᱱᱚᱛ ᱜᱚᱢᱠᱮ ᱫᱚ ᱯᱩᱨᱩᱫᱷᱩᱞ ᱟᱨ ᱜᱤᱫᱽᱨᱟᱹ ᱠᱚ ᱥᱟᱶ ᱮ ᱡᱚᱢ ᱧᱩ ᱠᱮᱫᱼᱟ᱾ ᱱᱤᱛ ᱥᱤᱸᱜᱟᱹᱲ ᱨᱟᱡᱽ ᱵᱷᱚᱵᱚᱱ ᱨᱮ ᱢᱤᱫᱴᱟᱝ ᱞᱟᱠᱪᱟᱨ ᱟᱠᱷᱲᱟ ᱦᱚᱸ ᱥᱟᱯᱲᱟᱣ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱪᱟᱸᱫᱚ ᱨᱮᱭᱟᱜ 26 ᱢᱟᱹᱦᱤᱛ ᱟᱠᱟᱥᱵᱟᱱᱤ ᱨᱮ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱱᱣᱟ ᱠᱚ ᱥᱟᱶ ᱮ ᱦᱟᱯᱟᱴᱤᱧᱟ᱾ ᱱᱚᱣᱟ ᱟᱠᱷᱲᱟ ᱫᱚ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱩᱪᱷᱟᱹᱱ ᱪᱚᱦᱞᱟ, AIR news website ᱟᱨ News on AIR mobile app ᱨᱮ ᱛᱤᱠᱤᱱ ᱵᱮᱲᱟ 11 ᱴᱟᱲᱟᱝ ᱨᱮ ᱩᱪᱷᱟᱹᱱᱚᱜᱼᱟ᱾ AIR news, DD news, PMO ᱥᱟᱶᱛᱮ ᱛᱚᱛᱛᱷᱚ ᱟᱨ ᱩᱯᱟᱹᱪᱷᱟᱹᱱ ᱢᱚᱱᱛᱨᱚᱠᱟᱜ ᱤᱭᱩᱴᱤᱭᱩᱵᱽ ᱪᱮᱱᱮᱞ ᱠᱚᱨᱮ ᱦᱚᱸ ᱥᱚᱡᱷᱮ ᱥᱚᱡᱷᱮ ᱱᱚᱣᱟ ᱟᱠᱷᱲᱟ ᱫᱚ ᱩᱪᱷᱟᱹᱱᱚᱜᱼᱟ᱾ ᱦᱤᱱᱫᱤ ᱯᱟᱹᱨᱥᱤ ᱛᱮ ᱩᱪᱷᱟᱹᱱ ᱛᱟᱭᱚᱢ ᱛᱟᱭᱚᱢ ᱛᱮᱜᱮ ᱮᱞᱮᱠᱷᱟᱨᱤ ᱯᱟᱹᱨᱥᱤ ᱛᱮ ᱱᱚᱣᱟ ᱫᱚ ᱟᱸᱡᱚᱢᱚᱜᱼᱟ᱾ ᱧᱤᱫᱟᱹ 8 ᱴᱟᱲᱟᱝ ᱨᱮ ᱮᱞᱮᱠᱷᱟᱨᱤ ᱯᱟᱹᱨᱥᱤ ᱛᱮ ᱫᱚᱦᱲᱟ ᱩᱪᱷᱟᱹᱱᱚᱜᱼᱟ᱾ ᱢᱮᱱ ᱛᱚᱨᱟ ᱞᱮᱠ ᱠᱟᱱᱟ, ᱱᱚᱣᱟ ᱫᱚ ᱪᱟᱸᱫᱚᱠᱤᱭᱟᱹ ᱵᱮᱛᱟᱨ ᱟᱠᱷᱲᱟ ᱨᱮᱭᱟᱜ 107 ᱟᱱᱟᱜ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ᱾ ᱨᱮᱥᱚᱱ ᱫᱩᱨᱱᱤᱛᱤ ᱛᱚᱫᱚᱱᱛᱚ ᱨᱮ ᱱᱤᱭᱟᱹ ᱫᱷᱟᱣ ED ᱫᱚ ᱡᱚᱢᱟᱜ ᱫᱚᱯᱛᱚᱨ ᱴᱷᱮᱱ ᱱᱩᱛᱷᱤ ᱥᱟᱠᱟᱢ ᱠᱚᱭ ᱠᱷᱚᱡ ᱟᱠᱟᱫᱼᱟ᱾ Food Corporation of India, FCI ᱠᱷᱚᱱ ᱵᱟᱠᱤᱵᱩᱨ ᱨᱚᱦᱢᱟᱱᱟᱜ ᱢᱤᱞ ᱨᱮ ᱛᱤᱱᱟᱹᱜ ᱜᱩᱦᱩᱢ ᱪᱟᱣᱞᱮ ᱦᱮᱡ ᱟᱠᱟᱱᱟ ᱟᱨ ᱚᱱᱟ ᱠᱷᱚᱱ ᱛᱤᱱᱟᱹᱜ ᱟᱴᱟ ᱪᱟᱣᱞᱮ ᱮᱢ ᱟᱠᱟᱱᱟ, ᱚᱱᱟ ᱠᱚ ᱤᱫᱤ ᱠᱟᱛᱮ ᱥᱟᱱᱟᱢ ᱱᱩᱛᱷᱤ ED ᱠᱷᱚᱡ ᱟᱠᱟᱫᱼᱟ᱾ ᱨᱮᱥᱚᱱ ᱫᱩᱨᱱᱤᱛᱤ ᱜᱷᱚᱴᱚᱱᱟ ᱤᱫᱤ ᱠᱟᱛᱮ ᱵᱟᱠᱤᱵᱩᱨ ᱫᱚ ᱯᱟᱨᱚᱢᱮᱱ ᱚᱠᱴᱳᱵᱚᱨ ᱪᱟᱸᱫᱚ ᱮᱨᱮᱥᱴ ᱟᱠᱟᱫᱮᱭᱟ᱾ ᱛᱮᱦᱮᱧ ED ᱟᱜ ᱠᱳᱨᱴ ᱨᱮ ᱥᱟᱢᱟᱝ ᱞᱮᱫᱮ ᱨᱮ ᱫᱟᱨᱟᱠᱟᱱ ᱰᱤᱥᱮᱢᱵᱚᱨ ᱪᱟᱸᱫᱚ 6 ᱢᱟᱹᱦᱤᱛ ᱦᱟᱹᱵᱤᱡ ᱩᱱᱤ ᱡᱮᱞ ᱦᱮᱯᱷᱟᱡᱚᱛ ᱨᱮ ᱠᱳᱞ ᱟᱠᱟᱫᱮᱭᱟ᱾ ᱨᱟᱡᱚᱥᱛᱷᱟᱱ ᱵᱤᱫᱷᱟᱱ ᱥᱚᱵᱷᱟ ᱵᱟᱪᱷᱱᱟᱣ ᱫᱤᱥᱟᱹ ᱯᱨᱚᱪᱟᱨ ᱡᱟᱨᱯᱟ ᱫᱚ ᱱᱤᱛ ᱥᱤᱸᱜᱟᱹᱲ ᱢᱩᱪᱟᱹᱫ ᱮᱱᱟ᱾ ᱪᱮᱛᱟᱱ ᱫᱷᱟᱯ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱥᱟᱜᱟᱣᱟᱨᱟ ᱟᱨ ᱠᱳᱛᱨᱤ ᱨᱮ ᱵᱷᱟᱥᱚᱱ ᱠᱮᱫᱼᱟ᱾ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚ ᱡᱚᱭᱛᱟᱨᱟᱱ, ᱡᱟᱞᱳᱨ ᱟᱨ ᱨᱟᱱᱤ ᱥᱳᱣᱟᱨᱟ ᱨᱮᱭᱟᱜ ᱫᱤᱥᱩᱣᱟᱹ ᱡᱚᱢᱮᱞᱟ ᱨᱮ ᱵᱷᱟᱥᱚᱱ ᱠᱮᱫᱼᱟ᱾ ᱚᱱᱛᱮ ᱠᱚᱝᱜᱨᱮᱥ ᱠᱷᱮᱢᱚᱛᱟ ᱨᱮ ᱦᱮᱡ ᱞᱮᱱᱠᱷᱟᱱ ᱨᱟᱡᱚᱥᱛᱷᱟᱱ ᱨᱮ ᱡᱟᱹᱛ ᱤᱫᱤ ᱠᱟᱛᱮ ᱦᱚᱲ ᱞᱮᱠᱷᱟ ᱦᱩᱭᱩᱜᱼᱟ ᱢᱮᱱᱛᱮ ᱠᱚᱝᱜᱨᱮᱥ ᱞᱤᱰᱟᱨ ᱢᱟᱱᱚᱛᱟᱱ ᱨᱟᱦᱩᱞ ᱜᱟᱱᱫᱷᱤ ᱢᱮᱱ ᱟᱠᱟᱫᱼᱟ᱾ ᱵᱷᱳᱴ ᱫᱚ ᱢᱮᱭᱟᱝ ᱧᱩᱦᱩᱢ ᱢᱟᱦᱟ ᱦᱤᱞᱳᱜ ᱟᱛᱟᱝᱚᱜᱼᱟ᱾ ᱛᱮᱞᱮᱝᱜᱟᱱᱟ ᱨᱮ 9000 ᱠᱷᱚᱱ ᱦᱚᱸ ᱵᱟᱹᱲᱛᱤ ᱵᱷᱳᱴᱟᱨ ᱚᱲᱟᱜ ᱠᱷᱚᱱ ᱵᱷᱳᱴ ᱮᱢᱚᱜ ᱵᱮᱵᱚᱥᱛᱷᱟ ᱵᱮᱵᱷᱟᱨ ᱠᱟᱛᱮ ᱵᱷᱳᱴ ᱠᱚ ᱮᱢ ᱠᱮᱫᱼᱟ᱾ ᱛᱚᱸᱜᱮ ᱪᱟᱸᱫᱚ ᱫᱟᱨᱟᱠᱟᱱ 27 ᱢᱟᱹᱦᱤᱛ ᱦᱟᱹᱵᱤᱡ ᱱᱚᱣᱟ ᱵᱮᱵᱚᱥᱛᱷᱟ ᱫᱟᱨᱟᱭ ᱛᱮ ᱵᱷᱳᱴ ᱮᱢᱚᱜ ᱜᱟᱱᱚᱜᱼᱟ ᱢᱮᱱᱛᱮ ᱥᱤᱨᱟᱹ ᱵᱟᱪᱷᱚᱱ ᱚᱯᱷᱤᱥᱟᱨ ᱮ ᱢᱮᱱ ᱟᱠᱟᱫᱼᱟ᱾ ᱱᱤᱛ ᱦᱟᱹᱵᱤᱡ ᱛᱮ ᱚᱱᱟ ᱵᱮᱵᱚᱥᱛᱷᱟ ᱫᱟᱨᱟᱭ ᱛᱮ 9174 ᱜᱚᱴᱟᱝ ᱵᱷᱳᱴ ᱮᱢ ᱟᱠᱟᱱᱟ᱾ ᱵᱷᱟᱨᱚᱛ ᱟᱨ ᱚᱥᱴᱨᱮᱞᱤᱭᱟ ᱢᱩᱫᱽᱨᱮ ᱢᱚᱬᱮ ᱜᱚᱴᱟᱝ T20 match ᱨᱮᱭᱟᱜ ᱥᱤᱨᱤᱡᱽ ᱛᱮᱦᱮᱧ ᱵᱤᱥᱟᱠᱷᱟᱯᱚᱛᱛᱚᱱᱚᱢ ᱨᱮ ᱦᱮᱱᱟᱜ YS ᱨᱟᱡᱽᱥᱮᱠᱷᱚᱨ ᱨᱮᱰᱰᱤ ᱥᱴᱮᱰᱤᱭᱟᱢ ᱨᱮ ᱮᱦᱚᱵᱚᱜ ᱠᱟᱱᱟ᱾ ᱥᱤᱸᱜᱟᱹᱲ 7 ᱴᱟᱲᱟᱝ ᱠᱷᱚᱱ ᱠᱷᱮᱞᱚᱸᱰ ᱫᱚ ᱮᱦᱚᱵᱚᱜᱼᱟ᱾ ᱨᱟᱦᱞᱟ ᱨᱤᱢᱤᱞ ᱥᱟᱦᱟᱭᱮᱱ ᱥᱟᱶ ᱥᱟᱶᱛᱮ ᱯᱚᱱᱚᱛ ᱨᱮ ᱨᱮᱭᱟᱲ ᱨᱟᱵᱟᱝ ᱨᱮᱭᱟᱜ ᱟᱢᱮᱡᱽ᱾ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱷᱚᱛᱚᱢ ᱡᱮᱞᱟ ᱠᱚᱨᱮ ᱫᱟᱨᱟᱠᱟᱱ ᱫᱤᱱ ᱨᱮ ᱦᱚᱭ ᱦᱤᱸᱥᱤᱫ ᱫᱚ ᱢᱤᱫ ᱨᱚᱠᱚᱢ ᱜᱮ ᱛᱟᱦᱮᱱᱟ ᱢᱮᱱᱛᱮ ᱟᱵᱚᱦᱟᱣᱟ ᱫᱚᱯᱛᱚᱨ ᱮ ᱢᱮᱱ ᱟᱠᱟᱫᱼᱟ᱾ ᱠᱳᱞᱠᱟᱛᱟ ᱨᱮ ᱮᱱᱟᱝ ᱥᱮᱛᱟᱜ ᱡᱷᱚᱛᱚᱢ ᱠᱷᱚᱱ ᱠᱚᱢ ᱮᱞᱟᱝ ᱡᱚᱠᱷᱟ 20 ᱰᱤᱜᱽᱨᱤ ᱞᱟᱛᱟᱨ ᱟᱬᱜᱚ ᱠᱟᱛᱮ 19.1 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ᱾ ᱫᱷᱩᱯᱟᱹᱲ ᱫᱟᱜ ᱡᱟᱹᱲᱤ ᱫᱟᱨᱟᱭ ᱛᱮ ᱠᱮᱨᱚᱞ ᱟᱨ ᱛᱟᱢᱤᱞᱱᱟᱲᱩ ᱨᱮᱭᱟᱜ ᱡᱩᱫᱟᱹ ᱡᱩᱫᱟᱹ ᱮᱞᱟᱠᱟ ᱨᱮ ᱢᱟᱱᱣᱟ ᱡᱤᱭᱚᱱ ᱴᱷᱟᱠᱮᱫ ᱟᱠᱟᱱᱟ᱾ ᱦᱚᱞᱟ ᱥᱤᱸᱜᱟᱹᱲ ᱠᱷᱚᱱ ᱡᱷᱚᱢᱚᱨ ᱡᱟᱹᱲᱤ ᱛᱮ ᱠᱮᱨᱚᱞ ᱯᱚᱱᱚᱛ ᱨᱮᱭᱟᱜ ᱫᱚᱠᱷᱤᱱ ᱟᱨ ᱛᱟᱞᱟ ᱨᱮ ᱦᱮᱱᱟᱜ ᱯᱩᱨᱟᱹ ᱮᱞᱟᱠᱟ ᱫᱟᱜ ᱛᱮ ᱰᱩᱵᱩᱡ ᱟᱠᱟᱱᱟ᱾ ᱱᱚᱛᱮ ᱛᱟᱢᱤᱞᱱᱟᱲᱩ ᱨᱮ ᱦᱚᱞᱟ ᱠᱷᱚᱱ ᱡᱷᱚᱢᱚᱨ ᱡᱟᱹᱲᱤ ᱛᱮ ᱵᱷᱤᱨᱩᱫᱷᱩᱱᱚᱜᱚᱨ, ᱛᱤᱨᱩᱱᱮᱞᱵᱷᱮᱞᱤ, ᱛᱷᱩᱛᱩᱠᱩᱰᱤ, ᱠᱚᱱᱱᱟᱠᱩᱢᱟᱨᱤ, ᱴᱮᱱᱠᱟᱥᱤ ᱟᱨ ᱯᱩᱫᱩᱠᱳᱴᱴᱟᱭ, ᱱᱚᱣᱟ ᱠᱚ ᱛᱩᱨᱩᱭ ᱜᱚᱴᱟᱝ ᱡᱮᱞᱟ ᱨᱮ ᱦᱮᱱᱟᱜ ᱥᱟᱱᱟᱢ ᱥᱠᱩᱞ ᱟᱨ ᱠᱚᱞᱮᱡᱽ ᱨᱮ ᱪᱷᱩᱴᱤ ᱮᱢ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱱᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱨᱩᱥᱤᱠᱟ᱾ ᱞᱟᱹᱭᱫᱟᱭ ᱵᱟᱵᱩᱱᱟᱛᱷ ᱦᱟᱸᱥᱫᱟ᱾ ᱛᱤᱦᱤᱧ ᱫᱚ ᱠᱟᱫᱟᱢᱯᱩᱨ ᱟᱛᱳ ᱨᱮ ᱥᱚᱦᱨᱟᱭ ᱡᱟᱞᱮ, ᱴᱟᱦᱨᱤ ᱴᱟᱦᱨᱤ ᱮᱱᱮᱡ ᱥᱮᱨᱮᱧ ᱟᱸᱡᱚᱢᱚᱜ ᱠᱟᱱᱟ᱾ ᱥᱟᱱᱛᱟᱲ ᱦᱚᱯᱚᱱᱟᱜ ᱦᱟᱹᱛᱤ ᱞᱮᱠᱟᱱ ᱥᱚᱦᱨᱟᱭ ᱯᱚᱨᱚᱵᱽ, ᱥᱟᱱᱟᱢ ᱠᱚᱜᱮ ᱮᱱᱮᱡ ᱥᱮᱨᱮᱧ ᱛᱟᱞᱟ ᱨᱮᱠᱚ ᱞᱟᱵᱟᱫᱷᱤᱭᱟᱹᱣ ᱜᱚᱫ ᱟᱠᱟᱱᱟ᱾ ᱤᱱᱟᱹ ᱚᱠᱛᱮ ᱜᱮ ᱠᱟᱛᱷᱟ ᱫᱚ ᱛᱟᱨᱠᱚ ᱛᱟᱹᱠᱤᱡ ᱮᱱᱟ, ᱵᱟᱝᱢᱟ ᱨᱩᱥᱤᱠᱟ ᱠᱟᱨᱟᱢ ᱵᱟᱹᱵᱩ ᱚᱲᱟᱜ ᱜᱚᱢᱠᱮ ᱫᱟᱱᱜᱤ ᱢᱟᱹᱭ ᱫᱚ ᱜᱤᱫᱟᱹᱨ ᱡᱟᱱᱟᱢ ᱚᱠᱛᱮ ᱪᱮᱫ ᱟᱡᱟᱨ ᱛᱮ ᱪᱚᱭ ᱵᱷᱟᱨᱟᱵᱷᱟᱴ ᱮᱱᱟ᱾ ᱮᱱᱮᱡ ᱟᱠᱷᱲᱟ ᱫᱚ ᱱᱤᱥᱩᱱ ᱜᱚᱫ ᱮᱱᱛᱮ ᱥᱟᱱᱟᱢ ᱠᱚᱜᱮ ᱢᱟᱨᱟᱝ ᱵᱟᱠᱷᱳᱞ ᱠᱟᱨᱟᱢ ᱵᱟᱹᱵᱩ ᱛᱟᱠᱚ ᱚᱲᱟᱜ ᱥᱮᱫ ᱜᱮ ᱜᱚᱭᱰᱟ ᱜᱚᱭᱰᱤ ᱠᱚ ᱫᱟᱹᱲ ᱤᱫᱤ ᱠᱮᱫᱟ᱾ ᱢᱮᱱᱠᱷᱟᱱ ᱱᱚᱣᱟ ᱫᱚ ᱪᱮᱫ ᱦᱩᱭᱱᱟ? ᱟᱛᱳ ᱨᱮᱱ ᱞᱩᱵᱤᱱ ᱚᱡᱷᱟ ᱴᱚᱞᱟ ᱯᱟᱲᱟ ᱨᱮᱱᱟᱜ ᱥᱟᱱᱟᱢ ᱨᱳᱜᱽ ᱟᱡᱟᱨ ᱨᱟᱠᱟᱵ ᱵᱤᱨ ᱨᱮᱱᱟᱜ ᱨᱮᱦᱮᱫ, ᱵᱟᱠᱞᱟ, ᱱᱟᱹᱲᱤ, ᱰᱚᱜᱽ, ᱡᱚ, ᱵᱟᱦᱟ ᱛᱮᱜᱮ ᱥᱟᱱᱟᱢ ᱦᱚᱲ ᱠᱚᱭ ᱯᱷᱟᱹᱨᱭᱟᱹᱣ ᱟᱠᱟᱫ ᱠᱚᱣᱟ᱾ ᱟᱨ ᱛᱤᱦᱤᱧ ᱫᱚ ᱟᱛᱳ ᱨᱮᱱ ᱵᱚᱸᱜᱟ ᱵᱩᱨᱩ ᱠᱚ, ᱢᱚᱬᱮ ᱠᱚ, ᱛᱩᱨᱩᱭ ᱠᱚ, ᱚᱛ ᱨᱮᱱ ᱪᱚᱴ ᱨᱮᱱ ᱥᱟᱱᱟᱢ ᱠᱚ ᱧᱩᱢ ᱧᱩᱢ ᱛᱮ ᱨᱟᱱ ᱫᱚᱭ ᱠᱚᱴᱮᱡ ᱠᱮᱫᱟ, ᱢᱮᱱᱠᱷᱟᱱ ᱵᱟᱝ, ᱫᱟᱱᱜᱤ ᱢᱟᱹᱭ ᱫᱚ ᱵᱟᱭ ᱵᱮᱨᱮᱫ ᱫᱟᱲᱮᱭᱟᱫᱮᱭᱟ᱾ ᱦᱟᱭᱪᱚᱜ ᱠᱟᱛᱮᱭ ᱨᱟᱜ ᱩᱛᱟᱹᱨ ᱠᱮᱫᱟ ᱫᱟᱱᱜᱤ ᱢᱟᱹᱭᱟᱜ ᱜᱚᱡ ᱢᱩᱠᱷᱟᱹᱱ ᱥᱮᱱ ᱠᱚᱭᱚᱜ ᱠᱟᱛᱮ᱾ ᱨᱩᱥᱤᱠᱟ ᱠᱟᱨᱟᱢ ᱵᱟᱹᱵᱩ ᱫᱚ ᱫᱩᱠ ᱫᱚᱨᱭᱟ ᱨᱮᱭ ᱵᱚᱦᱮᱞᱚᱜ ᱠᱟᱱᱟ᱾ ᱨᱤᱱᱤᱡ ᱛᱮᱫ ᱫᱟᱱᱜᱤ ᱜᱩᱨᱮᱱ ᱠᱷᱟᱱ ᱫᱤᱥᱟᱹ ᱜᱮ ᱟᱫ ᱮᱱ ᱛᱟᱭᱟ᱾ ᱟᱛᱳ ᱚᱲᱟᱜ ᱨᱮᱱ ᱥᱟᱱᱟᱢ ᱠᱚᱜᱮ ᱠᱚ ᱨᱟᱜ ᱦᱚᱢᱚᱨ ᱮᱫᱟ᱾ ᱚᱠᱚᱭ ᱠᱚᱫᱚ ᱢᱚᱞᱚᱝ ᱠᱚ ᱠᱚᱴᱮᱡ ᱮᱫᱟ᱾ ᱠᱟᱨᱟᱢ ᱵᱟᱹᱵᱩ ᱚᱲᱟᱜ ᱨᱮᱠᱚ ᱡᱟᱨᱣᱟ ᱟᱠᱟᱱ ᱟᱛᱳ ᱦᱚᱲ ᱠᱚ ᱢᱟᱹᱡᱷᱤ ᱵᱟᱵᱟ ᱥᱳᱢ ᱦᱟᱲᱟᱢ ᱫᱚᱭ ᱢᱮᱱ ᱠᱮᱫᱟ, ᱡᱟᱦᱟᱸ ᱦᱩᱭ ᱨᱮᱱᱟᱜ ᱫᱚ ᱦᱩᱭ ᱯᱟᱨᱚᱢᱮᱱᱟ᱾ ᱨᱩᱥᱤᱠᱟ ᱠᱟᱨᱟᱢ ᱵᱟᱹᱵᱩᱣᱟᱜ ᱢᱚᱞᱚᱝ ᱨᱚᱝᱜᱚᱭᱮᱱ ᱛᱟᱭᱟ᱾ ᱢᱮᱱᱠᱷᱟᱱ ᱫᱟᱱᱜᱤ ᱢᱟᱹᱭ ᱫᱚᱭ ᱥᱟᱢᱟᱝ ᱚᱴᱚᱣᱟᱫ ᱵᱚᱱᱟ ᱵᱟᱞᱮ ᱵᱮᱠᱮᱨ ᱠᱩᱸᱭᱰᱤ ᱢᱤᱨᱩ, ᱢᱤᱫ ᱱᱟᱣᱟ ᱯᱮᱲᱟ ᱥᱟᱶᱛᱟ ᱵᱟᱹᱵᱩ᱾ ᱢᱤᱫ ᱜᱷᱟᱹᱲᱤ ᱛᱟᱭᱱᱚᱢ ᱢᱤᱫ ᱯᱤᱸᱰᱟᱹ ᱠᱚ ᱫᱩᱲᱩᱵ ᱟᱠᱟᱱ ᱛᱟᱞᱟ ᱠᱷᱚᱱ ᱵᱮᱨᱮᱫ ᱠᱟᱛᱮᱭ ᱵᱚᱞᱚᱭᱮᱱᱟ ᱢᱟᱹᱭ ᱨᱟᱝᱠᱤᱱᱤ᱾ ᱨᱟᱝᱠᱤᱱᱤ ᱢᱟᱹᱭ ᱫᱚ ᱨᱩᱥᱤᱠᱟ ᱠᱟᱨᱟᱢ ᱵᱟᱹᱵᱩ ᱨᱮᱱ ᱦᱚᱯᱚᱱ ᱛᱮᱫ ᱫᱟᱱᱜᱤᱭᱟᱜ ᱜᱚᱡ ᱢᱟᱹᱲᱤ ᱪᱮᱛᱟᱱ ᱠᱷᱚᱱ ᱦᱟᱞᱟᱝ ᱥᱟᱶᱛᱮᱭ ᱨᱚᱲ ᱠᱮᱫᱟ, ᱢᱟᱹᱡᱷᱤ ᱵᱟᱵᱟ, ᱟᱛᱳ ᱵᱟᱵᱟ ᱛᱟᱠᱚ, ᱤᱧ ᱫᱚ ᱨᱩᱥᱤᱠᱟ ᱠᱟᱨᱟᱢ ᱥᱟᱶ ᱛᱮᱫᱚ ᱛᱤᱥ ᱜᱮ ᱦᱚᱲᱢᱚ ᱫᱩᱞᱟᱹᱲ ᱵᱟᱹᱱᱩᱜ ᱛᱤᱧᱟᱹ, ᱢᱮᱱᱠᱷᱟᱱ ᱛᱤᱦᱤᱧ ᱫᱚ ᱡᱤᱣᱤ ᱦᱮᱰᱮᱡ ᱨᱟᱠᱟᱵ ᱮᱱ ᱛᱤᱧᱟᱹ᱾ ᱥᱟᱱᱟᱢ ᱦᱚᱲ ᱥᱟᱢᱟᱝ ᱠᱷᱚᱱ ᱥᱟᱶᱛᱟ ᱵᱟᱹᱵᱩ ᱫᱚᱧ ᱦᱟᱞᱟᱝ ᱨᱟᱠᱟᱵ ᱠᱮᱫᱮᱭᱟ᱾ ᱥᱟᱶᱛᱟᱣᱟᱜ ᱥᱟᱱᱟᱢ ᱫᱟᱭᱤᱠ ᱤᱧ ᱜᱤᱧ ᱫᱤᱯᱤᱞ ᱠᱮᱫᱟ᱾ ᱨᱩᱥᱤᱠᱟ ᱠᱟᱨᱟᱢ ᱵᱟᱹᱵᱩᱣᱟᱜ ᱵᱟᱦᱟ ᱵᱟᱜᱽᱣᱟᱱ ᱨᱮᱱᱟᱜ ᱵᱟᱦᱟ ᱞᱮᱠᱟᱱ ᱡᱤᱭᱚᱱ ᱫᱚ ᱛᱟᱨᱟᱞ ᱵᱟᱥᱟ ᱞᱮᱱ ᱛᱟᱭ ᱛᱮ ᱨᱟᱝᱠᱤᱱᱤ ᱢᱟᱹᱭ ᱫᱚ ᱵᱟᱦᱟ ᱵᱟᱜᱽᱣᱟᱱ ᱮᱴᱮᱫ ᱮᱥᱮᱫ ᱟᱹᱨᱩᱭ ᱜᱚᱲᱚᱣᱟᱭ ᱞᱟᱹᱜᱤᱫ ᱜᱮᱭ ᱞᱟᱦᱟ ᱦᱮᱡ ᱮᱱᱟ᱾ ᱥᱤᱥᱤᱨᱡᱟᱹᱣᱤᱡ ᱟᱜ ᱥᱤᱨᱡᱟᱹᱣ ᱛᱤᱱᱟᱹᱜ ᱦᱟᱦᱟᱲᱟᱜ, ᱛᱤᱱᱟᱹᱜ ᱪᱚᱨᱚᱠ, ᱛᱤᱱᱟᱹᱜ ᱚᱥᱟᱢᱵᱷᱮᱲ, ᱛᱤᱱᱟᱹᱜ ᱢᱚᱡᱽ, ᱛᱤᱱᱟᱹᱜ ᱡᱤᱣᱤ ᱡᱩᱰᱟᱹᱥᱤ᱾ ᱦᱟᱭᱨᱮ ᱢᱟᱹᱱᱢᱤ ᱡᱟᱱᱟᱢ, ᱥᱚᱨᱮᱥ ᱡᱟᱱᱟᱢ᱾ ᱱᱚᱣᱟ ᱫᱷᱟᱹᱨᱛᱤ ᱯᱩᱨᱤ ᱫᱚ ᱢᱤᱫᱴᱟᱝ ᱮᱱᱮᱡ ᱟᱠᱷᱲᱟ ᱜᱮ᱾ ᱫᱷᱟᱹᱨᱛᱤ ᱨᱮ ᱟᱨᱥᱤ ᱞᱮᱠᱟ ᱵᱟᱨᱥᱤᱧ ᱞᱟᱹᱜᱤᱫ ᱨᱚᱲ ᱞᱟᱸᱫᱟ ᱡᱚᱝ, ᱨᱟᱹᱥᱠᱟᱹ ᱥᱩᱞᱟᱹᱝ ᱡᱚᱝ ᱢᱟᱹᱱᱢᱤ ᱠᱮᱨᱟ ᱦᱩᱭᱩᱜ ᱞᱟᱹᱠᱛᱤ ᱠᱟᱱᱟ᱾ ᱦᱟᱱᱮ ᱠᱟᱨᱟᱢ ᱵᱟᱹᱵᱩᱣᱟᱜ ᱦᱩᱰᱤᱧ ᱩᱢᱮᱨ ᱨᱮᱜᱮ ᱮᱸᱜᱟ ᱟᱯᱟ ᱠᱤᱱ ᱫᱟᱜ ᱫᱚᱲᱚᱢ ᱟᱠᱟᱱᱟ᱾ ᱚᱱᱟᱛᱮ ᱢᱟᱢᱟ ᱚᱲᱟᱜ ᱨᱮᱜᱮ ᱥᱤᱥᱩ ᱩᱢᱮᱨ ᱫᱚ ᱯᱟᱨᱚᱢ ᱟᱠᱟᱱ ᱛᱟᱭᱟ ᱠᱟᱨᱟᱢ ᱵᱟᱹᱵᱩᱣᱟᱜ᱾ ᱠᱟᱨᱟᱢ ᱵᱟᱹᱵᱩ ᱫᱚ ᱢᱟᱢᱟ ᱚᱲᱟᱜ ᱵᱟᱹᱜᱤ ᱠᱟᱛᱮ ᱟᱠᱚ ᱚᱲᱟᱜ ᱨᱟᱹᱥᱤ ᱟᱛᱳ ᱠᱟᱫᱟᱢᱯᱩᱨ ᱟᱛᱳ ᱛᱮ ᱦᱮᱡ ᱮᱱ ᱠᱷᱟᱱ ᱟᱛᱳ ᱵᱟᱠᱷᱳᱞ ᱢᱤᱫ ᱵᱟᱛᱟᱲᱤ ᱜᱟᱛᱮ ᱠᱚᱲᱟ ᱠᱚᱫᱚ ᱡᱟᱣᱜᱮ ᱡᱚᱯᱚᱨ ᱡᱚᱞᱮ ᱜᱟᱛᱮ ᱜᱟᱛᱮ ᱪᱮᱬᱮ ᱴᱩᱴᱤ, ᱥᱮᱸᱫᱽᱨᱟ, ᱮᱱᱮᱡ ᱥᱮᱨᱮᱧ, ᱛᱤᱨᱭᱳ ᱵᱟᱱᱟᱢ, ᱱᱟᱹᱴᱩᱣᱟᱹ ᱨᱤᱸᱡᱟᱹ, ᱵᱟᱦᱟ ᱥᱚᱦᱨᱟᱭ, ᱫᱟᱸᱥᱟᱭ, ᱠᱟᱨᱟᱢ, ᱫᱚᱝ ᱞᱟᱜᱽᱲᱮ ᱢᱮᱱᱫᱚ ᱮᱱᱮᱡ ᱥᱮᱨᱮᱧ ᱛᱟᱞᱟ ᱨᱮᱭ ᱢᱩᱦᱱᱤ ᱩᱛᱟᱹᱨ ᱮᱱᱟ᱾ ᱮᱱᱮᱡ ᱥᱮᱨᱮᱧ ᱠᱟᱨᱟᱢ ᱵᱟᱹᱵᱩ ᱵᱮᱜᱚᱨ ᱵᱟᱝ ᱜᱟᱱᱚᱜᱼᱟ ᱟᱨ ᱠᱟᱨᱟᱢ ᱵᱟᱹᱵᱩ ᱵᱮᱜᱚᱨ ᱮᱱᱮᱡ ᱥᱮᱨᱮᱧ ᱵᱟᱝ ᱞᱟᱴ ᱞᱟᱜᱟᱜᱼᱟ᱾ ᱟᱛᱳ ᱴᱟᱜ ᱨᱮ ᱜᱟᱛᱮ ᱫᱚ ᱥᱟᱱᱟᱢ ᱜᱮ ᱨᱮᱦᱚᱸ ᱛᱮᱞᱜᱟ ᱵᱟᱹᱵᱩ ᱛᱟᱹᱠᱤᱱ ᱫᱚ ᱟᱹᱰᱤ ᱜᱟᱛᱮ ᱜᱮ, ᱚᱠᱚᱭ ᱢᱮᱱ ᱥᱤᱠ ᱡᱤᱣᱤ ᱜᱟᱛᱮ, ᱢᱤᱫ ᱜᱟᱸᱰᱚ ᱢᱤᱫ ᱢᱟᱹᱪᱤ ᱢᱮᱱᱛᱮ ᱫᱚ ᱛᱮᱨᱮᱞ ᱵᱤᱞᱤ ᱥᱤᱸᱡᱚ ᱵᱤᱞᱤ ᱠᱤᱱ ᱠᱮᱪᱟᱜ ᱦᱟᱯᱟᱴᱤᱧ ᱡᱚᱢᱟ᱾ ᱠᱟᱛᱷᱟ ᱨᱮᱠᱚ ᱞᱟᱹᱭᱟ, ᱜᱟᱛᱮ ᱜᱟᱛᱮ ᱟᱞᱟᱭ ᱡᱤᱣᱤ ᱜᱮ ᱛᱟᱹᱠᱤᱱ ᱠᱟᱨᱟᱢ ᱵᱟᱹᱵᱩ ᱟᱨ ᱛᱮᱞᱜᱟ ᱵᱟᱹᱵᱩ ᱫᱚ᱾ ᱫᱤᱱ ᱫᱤᱱ ᱛᱮ ᱠᱟᱨᱟᱢ ᱵᱟᱹᱵᱩ ᱵᱮᱜᱚᱨ ᱮᱱᱮᱡ ᱥᱮᱨᱮᱧ ᱟᱠᱷᱲᱟ ᱨᱮ ᱥᱚᱲᱚᱢ ᱜᱮ ᱵᱟᱝ ᱵᱩᱡᱷᱟᱹᱜᱼᱟ, ᱨᱟᱹᱥᱠᱟᱹ ᱜᱮ ᱵᱟᱝ ᱦᱮᱰᱮᱡ ᱨᱟᱠᱟᱵᱼᱟ ᱢᱚᱱᱮ ᱡᱤᱣᱤ ᱚᱱᱛᱚᱨ ᱛᱟᱞᱟ ᱠᱷᱚᱱ᱾ ᱥᱮᱫᱟᱭ ᱫᱚ ᱟᱛᱳ ᱚᱲᱟᱜ ᱨᱮ ᱥᱩᱞᱩᱠ ᱛᱟᱦᱮᱸ ᱠᱟᱱᱟ, ᱛᱟᱦᱮᱸ ᱠᱟᱱᱟ ᱡᱩᱜᱩᱫ᱾ ᱫᱩᱠ ᱨᱮ ᱥᱩᱠ ᱨᱮ ᱥᱟᱱᱟᱢ ᱠᱚ ᱫᱟᱹᱲ ᱥᱩᱨᱩᱜ ᱠᱟᱱ ᱛᱟᱦᱮᱸ ᱠᱟᱱᱟ᱾ ᱪᱮᱫᱟᱜ ᱥᱮ ᱥᱟᱱᱛᱟᱲ ᱦᱚᱯᱚᱱᱟᱜ ᱥᱚᱢᱟᱡᱽ ᱠᱟᱹᱴᱷᱟᱹᱢ ᱜᱮ ᱟᱹᱰᱤ ᱥᱚᱨᱮᱥᱟ᱾ ᱢᱮᱱᱠᱷᱟᱱ ᱪᱮᱫ ᱪᱚᱝ ᱪᱤᱠᱟᱹᱭᱮᱱ, ᱟᱛᱳ ᱚᱲᱟᱜ ᱵᱟᱜᱟᱦᱤᱭᱮᱱᱟ᱾ ᱱᱟᱭᱠᱮ ᱦᱚᱯᱚᱱ ᱮᱨᱟᱛ ᱪᱟᱫᱚᱨ ᱵᱟᱫᱚᱱᱤ ᱠᱚ ᱵᱟᱯᱞᱟ ᱠᱮᱫᱮ ᱨᱮ ᱢᱟᱨᱟᱝ ᱫᱟᱹᱭ ᱮ ᱥᱮᱨᱮᱧ ᱠᱮᱫᱟ, ᱱᱚᱣᱟ ᱟᱛᱳ ᱠᱩᱲᱤ ᱠᱚᱲᱟ ᱟᱹᱰᱤ ᱡᱚᱢᱚᱠ ᱞᱮ ᱛᱟᱦᱮᱸ ᱠᱟᱱᱟ, ᱛᱟᱞᱟ ᱠᱩᱞᱦᱤ ᱨᱮ ᱠᱟᱫᱟᱢ ᱫᱟᱨᱮ ᱜᱟᱢᱪᱷᱟ ᱞᱟᱫᱮ ᱛᱮᱞᱮ ᱞᱟᱰᱮ ᱞᱮᱫᱟ᱾ ᱮᱢᱚᱱ ᱵᱤᱵᱟᱹᱫ ᱞᱮ ᱵᱤᱵᱟᱹᱫ ᱮᱱᱟ, ᱠᱟᱫᱟᱢ ᱵᱩᱴᱟᱹ ᱞᱮ ᱥᱤᱢᱟᱹ ᱠᱮᱫᱟ᱾ ᱠᱟᱨᱟᱢ ᱵᱟᱹᱵᱩ ᱫᱚ ᱱᱟᱣᱟ ᱦᱩᱫᱤᱥ ᱦᱮᱡ ᱟᱫᱮᱭᱟ᱾ ᱟᱛᱳ ᱚᱲᱟᱜ ᱨᱮ ᱥᱩᱞᱩᱠ ᱱᱤᱨᱟᱹᱭ ᱡᱩᱜᱩᱫ ᱫᱚᱦᱚᱭ ᱦᱩᱭᱩᱜ ᱠᱷᱟᱱ ᱮᱱᱮᱡ ᱥᱮᱨᱮᱧ ᱫᱚ ᱞᱮᱛᱟᱲ ᱜᱮ ᱛᱚᱸᱜᱮ ᱤᱫᱤ ᱦᱩᱭᱩᱜᱼᱟ᱾ ᱫᱤᱱ ᱫᱚ ᱵᱚᱫᱚᱞ ᱪᱟᱞᱟᱜ ᱠᱟᱱᱟ᱾ ᱡᱟᱦᱮᱨ ᱵᱚᱸᱜᱟ ᱴᱷᱮᱱ ᱦᱚᱲ ᱵᱟᱹᱱᱩᱜ ᱠᱚᱣᱟ, ᱡᱟᱦᱮᱨ ᱥᱳᱲᱮ ᱴᱷᱮᱱ ᱦᱚᱲ ᱵᱟᱹᱱᱩᱜ ᱠᱚᱣᱟ, ᱮᱱᱮᱡ ᱟᱠᱷᱲᱟ ᱨᱮ ᱨᱩ ᱵᱟᱝ ᱥᱟᱰᱮ ᱠᱟᱱᱟ, ᱵᱟᱝ ᱟᱸᱡᱚᱢᱚᱜ ᱠᱟᱱᱟ ᱥᱮᱨᱮᱧ ᱟᱲᱟᱝ᱾ ᱨᱩᱥᱤᱠᱟ ᱠᱟᱨᱟᱢ ᱵᱟᱹᱵᱩ, ᱛᱮᱞᱠᱟ ᱵᱟᱹᱵᱩ ᱥᱮᱴᱮᱨ ᱛᱟᱦᱮᱸ ᱠᱟᱛᱮ ᱮᱴᱟᱜ ᱠᱚ ᱥᱮᱴᱮᱨ ᱠᱟᱛᱮ ᱟᱠᱷᱲᱟ ᱠᱤᱱ ᱡᱟᱜᱟᱣ ᱨᱩᱣᱟᱹᱲ ᱠᱮᱫᱟ᱾ ᱫᱟᱱᱜᱤ ᱜᱩᱨ ᱛᱟᱭᱱᱚᱢ ᱟᱭᱢᱟ ᱫᱤᱱ ᱯᱟᱨᱚᱢ ᱟᱠᱟᱱᱟ᱾ ᱨᱟᱝᱠᱤᱱᱤ ᱢᱟᱹᱭ ᱫᱚ ᱡᱟᱦᱟᱱ ᱟᱱᱟᱴ ᱜᱮ ᱵᱟᱭ ᱵᱩᱡᱷᱟᱹᱣ ᱦᱚᱪᱚ ᱟᱠᱟᱫᱮᱭᱟ ᱨᱩᱥᱤᱠᱟ ᱠᱟᱨᱟᱢ ᱵᱟᱹᱵᱩ ᱫᱚ᱾ ᱨᱟᱝᱠᱤᱱᱤ ᱟᱨ ᱠᱟᱨᱟᱢ ᱵᱟᱹᱵᱩᱣᱟᱜ ᱜᱷᱟᱨᱚᱸᱡᱽ ᱧᱮᱞᱛᱮ ᱚᱠᱚᱭ ᱵᱚᱞᱮᱥᱠᱟᱢ ᱵᱟᱹᱲᱤᱡ ᱫᱚᱠᱚ ᱵᱩᱡᱷᱟᱹᱣ ᱟᱠᱟᱫ ᱜᱮᱭᱟ, ᱡᱟᱦᱟᱸᱭ ᱵᱟᱝ ᱡᱟᱦᱟᱸᱭ ᱫᱚ᱾ ᱢᱮᱱᱠᱷᱟᱱ ᱵᱩᱜᱤ ᱵᱟᱹᱲᱤᱡ ᱛᱟᱞᱟᱛᱮ ᱫᱷᱟᱹᱨᱛᱤ ᱠᱮᱨᱟ ᱥᱟᱜᱟᱲ ᱪᱟᱠ ᱫᱚ ᱟᱹᱪᱩᱨ ᱟᱠᱟᱭ ᱜᱮ ᱦᱮᱱᱟᱜᱼᱟ᱾ ᱥᱟᱱᱛᱟᱲ ᱦᱚᱯᱚᱱᱟᱜ ᱥᱚᱢᱟᱡᱽ ᱨᱮᱱᱟᱜ ᱮᱱᱮᱡ ᱥᱮᱨᱮᱧ ᱟᱠᱷᱲᱟ ᱫᱚ ᱢᱮᱞᱟᱱ ᱜᱮᱭᱟ, ᱮᱴᱮᱫ ᱮᱥᱮᱫ ᱫᱚ ᱵᱟᱹᱱᱩᱜᱼᱟ᱾ ᱩᱱᱫᱤᱱ ᱡᱟᱦᱟᱸ ᱮᱱᱮᱡ ᱟᱠᱷᱲᱟ ᱨᱮ ᱫᱷᱩᱲᱤ ᱚᱴᱟᱝ ᱠᱟᱫᱟ ᱨᱩᱥᱤᱠᱟ ᱠᱟᱨᱟᱢ ᱵᱟᱹᱵᱩ, ᱚᱱᱟ ᱧᱮᱯᱮᱞ ᱩᱯᱨᱩᱢ ᱟᱠᱷᱲᱟ ᱫᱚ ᱡᱩᱫᱟᱹ ᱜᱮᱭ ᱟᱴᱠᱟᱨ ᱮᱫᱟ᱾ ᱱᱮ ᱵᱮᱛᱟᱨ ᱫᱚ ᱦᱚᱭ ᱦᱤᱸᱥᱤᱫ ᱡᱩᱫᱟᱹᱣ ᱠᱟᱱᱟ᱾ ᱡᱟᱦᱟᱸᱭ ᱫᱚ ᱡᱟᱦᱟᱸ ᱵᱟᱭ ᱵᱟᱰᱟᱭᱟ, ᱚᱱᱟ ᱞᱟᱹᱭ ᱛᱮᱜᱮ ᱵᱟᱹᱲᱛᱤ ᱠᱟᱭᱛᱮᱭ ᱨᱚᱲᱟ᱾ ᱦᱟᱸᱰᱮ ᱱᱟᱰᱮ ᱮᱱᱮᱡ ᱟᱠᱷᱲᱟ ᱨᱮ ᱥᱟᱨ ᱠᱟᱹᱯᱤ ᱜᱚᱡ ᱜᱚᱯᱚᱡ ᱦᱩᱭᱩᱜ ᱠᱟᱱᱟ᱾ ᱪᱟᱠᱚᱞᱛᱟᱹᱲᱤ ᱪᱷᱟᱛᱟ ᱟᱡᱚᱫᱤᱭᱟᱹ ᱵᱩᱨᱩ ᱥᱮᱸᱫᱽᱨᱟ ᱨᱮ ᱢᱟᱭᱟᱢ ᱞᱤᱸᱜᱤᱜ ᱠᱟᱱᱟ᱾ ᱠᱟᱨᱟᱢ ᱵᱟᱹᱵᱩ ᱫᱚ ᱦᱩᱫᱤᱥ ᱟᱹᱪᱩᱨ ᱠᱟᱛᱮ ᱦᱚᱲᱢᱚ ᱥᱤᱦᱨᱟᱹ ᱜᱚᱫᱚᱜ ᱛᱟᱭᱟ᱾ ᱱᱚᱝᱠᱟ ᱠᱟᱛᱮ ᱜᱮ ᱟᱸᱜᱟ ᱟᱹᱭᱩᱵᱚᱜ ᱠᱟᱱᱟ᱾ ᱠᱟᱛᱷᱟ ᱨᱮᱠᱚ ᱞᱟᱹᱭ ᱟᱠᱟᱫᱟ, ᱚᱠᱛᱚ ᱫᱚ ᱵᱟᱭ ᱛᱟᱸᱜᱤᱭᱟ ᱚᱠᱚᱭ ᱠᱷᱟᱹᱛᱤᱨ ᱦᱚᱸ᱾ ᱱᱟᱹᱭ ᱜᱟᱰᱟ ᱫᱟᱜ ᱞᱮᱠᱟ ᱵᱚᱦᱚᱲ ᱵᱚᱦᱚᱲ ᱞᱤᱸᱜᱤ ᱪᱟᱞᱟᱜᱼᱟ᱾ ᱨᱩᱥᱤᱠᱟ ᱠᱟᱨᱟᱢ ᱵᱟᱹᱵᱩᱣᱟᱜ ᱩᱢᱮᱨ ᱫᱚ ᱟᱹᱰᱤ ᱟᱭᱢᱟ ᱫᱚ ᱵᱟᱝ ᱦᱩᱭ ᱟᱠᱟᱱ ᱛᱟᱭᱟ᱾ ᱢᱮᱱᱠᱷᱟᱱ ᱦᱤᱱᱟᱹ ᱱᱤᱭᱟᱹ ᱠᱟᱹᱢᱤ ᱨᱮ ᱡᱚᱦᱚᱲ ᱠᱷᱟᱹᱛᱤᱨ ᱦᱚᱯᱚᱱ ᱛᱮᱫ ᱛᱟᱹᱠᱤᱱ ᱫᱚ ᱦᱚᱲ ᱞᱮᱠᱟ ᱫᱚ ᱵᱟᱭ ᱦᱚᱲ ᱫᱟᱲᱮᱭᱟᱫ ᱠᱤᱱᱟ᱾ ᱠᱟᱨᱟᱢ ᱦᱚᱯᱚᱱ ᱛᱮᱫ ᱛᱟᱹᱠᱤᱱ ᱥᱟᱶᱛᱟ ᱟᱨ ᱥᱩᱥᱟᱹᱨ ᱦᱚᱸ ᱠᱤᱱ ᱧᱮᱞ ᱧᱟᱢ ᱜᱚᱫ ᱮᱱᱟ᱾ ᱦᱟᱱᱟ ᱥᱮᱨᱢᱟ ᱪᱟᱠᱚᱞᱛᱟᱹᱲᱤ ᱪᱷᱟᱛᱟ ᱴᱟᱺᱰᱤ ᱨᱮ ᱠᱟᱨᱟᱢ ᱵᱟᱹᱵᱩ ᱨᱮᱱ ᱢᱟᱨᱟᱝ ᱵᱟᱹᱵᱩ ᱥᱟᱶᱛᱟ ᱟᱨ ᱥᱩᱨ ᱟᱛᱳ ᱢᱩᱨᱩᱫ ᱜᱷᱩᱴᱩ ᱢᱟᱹᱡᱷᱤ ᱦᱚᱯᱚᱱ ᱮᱨᱟ ᱠᱟᱡᱚᱞᱤ ᱢᱟᱹᱭ ᱞᱟᱹᱰᱩ ᱫᱚᱠᱟᱱ ᱨᱮ ᱪᱤᱠᱟ ᱪᱚᱝ ᱠᱤᱱ ᱛᱟᱯᱟᱠᱤᱡ ᱜᱚᱫ ᱮᱱᱟ᱾ ᱦᱟᱹᱱᱤ ᱱᱟᱹᱭ ᱥᱮᱫ ᱠᱚᱯᱚᱭᱚᱜ ᱠᱟᱛᱮ ᱠᱤᱱ ᱪᱟᱞᱟᱣ ᱮᱱᱟ᱾ ᱧᱮᱞ ᱩᱯᱨᱩᱢ ᱦᱚᱲ᱾ ᱠᱟᱫᱟᱢᱯᱩᱨ ᱟᱛᱳ ᱟᱨ ᱢᱩᱨᱩᱫ ᱜᱷᱩᱴᱩ ᱟᱛᱳ ᱛᱟᱞᱟᱨᱮ ᱞᱤᱸᱜᱤᱱ ᱠᱟᱱᱟ ᱠᱟᱹᱥᱟᱹᱭ ᱜᱟᱰᱟ᱾ ᱜᱟᱰᱟ ᱨᱟᱠᱟᱵ ᱵᱟᱱᱟᱨ ᱯᱟᱦᱴᱟ ᱵᱤᱨ ᱜᱟᱡᱟᱲ ᱨᱟᱴᱯᱟᱴ᱾ ᱵᱟᱱᱟᱨ ᱟᱛᱳ ᱦᱚᱲ ᱜᱮ ᱱᱚᱣᱟ ᱠᱟᱹᱥᱟᱹᱭ ᱜᱟᱰᱟ ᱨᱮ ᱫᱟᱜ ᱨᱮᱱᱟᱜ ᱥᱟᱨᱵᱷᱟᱨ ᱛᱟᱠᱚ᱾ ᱛᱩᱯᱩᱱᱟᱠᱚ, ᱧᱩ ᱫᱟᱜ ᱠᱚ ᱜᱮᱢᱮᱨ ᱤᱫᱤᱭᱟ, ᱞᱩᱜᱽᱲᱤ ᱞᱟᱯᱚ ᱠᱚ ᱥᱟᱯᱷᱟ ᱥᱩᱛᱨᱤᱜᱼᱟ᱾ ᱟᱨ ᱱᱚᱣᱟ ᱜᱟᱰᱟ ᱰᱷᱤᱯ ᱨᱮ ᱵᱟᱱᱟᱨ ᱟᱛᱳ ᱦᱚᱲ ᱠᱚ ᱜᱚᱡ ᱜᱩᱨ ᱞᱮᱱᱠᱷᱟᱱ ᱛᱚᱯᱟ ᱵᱟᱝᱠᱷᱟᱱ ᱠᱚ ᱨᱟᱯᱟᱜ ᱠᱚᱣᱟ᱾ ᱛᱟᱞᱟ ᱠᱟᱹᱥᱟᱹᱭ ᱨᱮ ᱡᱟᱝ ᱵᱟᱦᱟ ᱠᱚ ᱵᱚᱦᱮᱞᱟ᱾ ᱵᱟᱱᱟᱨ ᱟᱛᱳ ᱨᱮᱱ ᱦᱟᱨᱟ ᱩᱢᱮᱨᱟᱱ ᱢᱟᱹᱭ ᱵᱟᱹᱵᱩ ᱛᱟᱠᱚ ᱫᱚ ᱜᱟᱰᱟ ᱫᱟᱜ ᱨᱮᱠᱚ ᱛᱩᱯᱩ ᱯᱷᱟᱨᱪᱟᱜ ᱛᱮ ᱵᱟᱱᱟᱨ ᱯᱟᱦᱴᱟ ᱵᱤᱨ ᱨᱮᱱᱟᱜ ᱫᱟᱱᱟᱝ ᱨᱮᱠᱚ ᱥᱟᱠᱟᱢ ᱫᱟᱹᱛᱟᱹᱣᱱᱤᱜᱼᱟ᱾ ᱥᱟᱶᱛᱟ ᱵᱟᱹᱵᱩ ᱟᱨ ᱠᱟᱡᱚᱞᱤ ᱢᱟᱹᱭ ᱢᱟᱛᱚ ᱦᱮᱸᱜᱮ, ᱟᱭᱢᱟ ᱢᱟᱹᱭ ᱵᱟᱹᱵᱩ ᱛᱟᱠᱚ ᱦᱚᱸᱠᱚ ᱧᱟᱯᱟᱢ ᱟᱠᱟᱱ ᱛᱮᱠᱚ ᱮᱱᱮᱡ ᱥᱮᱨᱮᱧ ᱟᱠᱟᱫᱟ᱾ ᱥᱟᱶᱛᱟ ᱵᱟᱹᱵᱩ ᱟᱨ ᱠᱟᱡᱚᱞᱤ ᱢᱟᱹᱭᱟᱜ ᱠᱟᱛᱷᱟ ᱦᱚᱸ ᱠᱟᱨᱟᱢ ᱨᱩᱥᱤᱠᱟ ᱴᱷᱮᱱ ᱫᱚ ᱛᱟᱨᱠᱚ ᱟᱠᱟᱱ ᱜᱮᱭᱟ᱾ ᱠᱟᱨᱟᱢ ᱵᱟᱹᱵᱩ ᱫᱚ ᱯᱟᱨᱚᱢ ᱟᱠᱟᱱ ᱫᱤᱱ ᱠᱚᱨᱮᱱᱟᱜ ᱠᱟᱛᱷᱟ ᱠᱚᱭ ᱦᱩᱫᱤᱥ ᱟᱹᱪᱩᱨᱟ ᱟᱨ ᱥᱩᱥᱟᱹᱨ ᱮᱸᱜᱟᱛ ᱥᱟᱶᱛᱮᱭ ᱜᱟᱞᱢᱟᱨᱟᱣᱟ᱾ ᱛᱤᱦᱤᱧ ᱜᱟᱯᱟ ᱥᱟᱱᱛᱟᱲ ᱥᱚᱢᱟᱡᱽ ᱨᱮᱱᱟᱜ ᱞᱚᱞᱚ ᱦᱚᱭ, ᱥᱮᱫᱟᱭ ᱫᱚ ᱥᱟᱱᱛᱟᱲ ᱛᱮᱭ ᱨᱚᱲ ᱟᱠᱟᱫ ᱥᱮ ᱯᱮᱲᱟ, ᱟᱨ ᱱᱮ ᱵᱮᱛᱟᱨ ᱫᱚ ᱚᱦᱚ ᱠᱚ ᱵᱟᱰᱟᱭ ᱪᱚᱝ᱾ ᱦᱤᱫᱤᱡ ᱦᱤᱡᱩᱜᱼᱟ᱾ ᱛᱤᱱᱟᱹᱜ ᱫᱤᱱ ᱠᱚ ᱯᱟᱨᱚᱢ ᱪᱟᱞᱟᱜ ᱠᱟᱱᱟ, ᱩᱱᱟᱹᱜ ᱜᱮ ᱢᱩᱦᱤᱢ ᱠᱟᱢᱥᱟᱣ ᱞᱟᱦᱟᱜ ᱠᱟᱱᱟ᱾ ᱥᱟᱱᱛᱟᱲ ᱠᱚ ᱛᱟᱞᱟᱨᱮ ᱦᱤᱯᱤᱥᱠᱟᱹ ᱥᱤᱨᱡᱟᱹᱣ ᱟᱠᱟᱱᱟ, ᱱᱟᱥᱟᱣ ᱢᱟᱨᱚᱛᱚᱜ ᱦᱚᱨ ᱜᱮ ᱛᱮᱭᱟᱨ ᱥᱟᱹᱛᱚᱜ ᱠᱟᱱᱟ᱾ ᱢᱤᱫ ᱵᱤᱫᱟᱹᱞ ᱠᱟᱨᱟᱢ ᱵᱟᱹᱵᱩ ᱛᱤᱱᱟᱹᱜ ᱟᱠᱷᱲᱟ ᱨᱮᱪᱚᱝ ᱫᱷᱩᱲᱤ ᱚᱴᱟᱝ ᱟᱠᱟᱫ, ᱞᱮᱠᱷᱟ ᱡᱚᱠᱷᱟ ᱜᱮ ᱵᱟᱹᱱᱩᱜᱼᱟ᱾ ᱫᱤᱥᱟᱹ ᱨᱟᱠᱟᱵ ᱫᱤᱥᱟᱹ ᱟᱬᱜᱚ ᱠᱟᱨᱟᱢ ᱵᱟᱹᱵᱩᱣᱟᱜ ᱵᱟᱱᱟᱨ ᱡᱚᱦᱟ ᱪᱮᱛᱟᱱ ᱛᱮ ᱢᱮᱫ ᱫᱟᱜ ᱞᱤᱸᱜᱤ ᱟᱬᱜᱚᱱᱟ ᱦᱤᱰᱤᱨ ᱦᱤᱰᱤᱨ᱾ ᱱᱮ ᱵᱮᱛᱟᱨ ᱠᱟᱨᱟᱢ ᱵᱟᱹᱵᱩ ᱯᱟᱛᱟ, ᱪᱷᱟᱛᱟ, ᱵᱟᱦᱟ, ᱥᱚᱦᱨᱟᱭ ᱮᱢᱟᱱ ᱯᱚᱨᱚᱵᱽ ᱠᱚᱭ ᱫᱤᱥᱟᱹ ᱞᱮᱠᱷᱟᱱ ᱜᱮ ᱠᱚᱲᱟᱢ ᱫᱚ ᱪᱷᱟᱴ ᱯᱟᱴᱟᱜ ᱛᱟᱭᱟ᱾ ᱥᱮᱴᱮᱨ ᱦᱮᱡ ᱮᱱᱟ ᱯᱟᱦᱟᱲᱯᱩᱨ ᱢᱟᱜ ᱢᱚᱬᱮ ᱯᱟᱛᱟ᱾ ᱯᱟᱛᱟ ᱧᱮᱞ ᱧᱮᱞ ᱠᱚᱢᱟ ᱠᱚ ᱚᱠᱛᱚ ᱡᱟᱹᱱᱤ ᱠᱚ ᱨᱮᱞᱟᱣ ᱮᱱᱟ᱾ ᱥᱟᱶᱛᱟ ᱵᱟᱹᱵᱩ ᱫᱚ ᱟᱛᱳ ᱵᱟᱠᱷᱳᱞ ᱜᱟᱛᱮ ᱵᱮᱜᱚᱨ ᱜᱮᱭ ᱪᱟᱞᱟᱣ ᱮᱱᱟ ᱯᱟᱛᱟ ᱧᱮᱧᱮᱞ᱾ ᱯᱟᱦᱟᱲᱯᱩᱨ ᱢᱟᱜ ᱢᱚᱬᱮ ᱯᱟᱛᱟ ᱫᱟᱜ ᱡᱟᱹᱯᱩᱫ ᱛᱟᱞᱟ ᱛᱮᱦᱚᱸ ᱢᱤᱫ ᱧᱤᱫᱟᱹ ᱵᱤᱡᱽᱞᱤ ᱵᱟᱹᱛᱤ ᱢᱟᱨᱥᱟᱞ ᱛᱟᱞᱟᱨᱮ ᱰᱷᱟᱠ ᱴᱟᱢᱟᱠ, ᱡᱷᱟᱹᱭ ᱠᱚᱨᱛᱟᱞ, ᱨᱮᱜᱽᱲᱟ ᱛᱩᱢᱫᱟᱜ, ᱛᱤᱨᱭᱳ ᱵᱟᱱᱟᱢ ᱛᱮ ᱨᱚᱢᱡᱷᱚᱢ ᱯᱟᱨᱚᱢᱮᱱᱟ᱾ ᱫᱚᱥᱟᱨ ᱦᱤᱞᱳᱜ ᱥᱮᱛᱟᱜᱚᱜ ᱥᱟᱶᱛᱮ ᱢᱟᱜ ᱢᱚᱬᱮ ᱯᱟᱛᱟ ᱴᱟᱺᱰᱤ ᱨᱮ ᱠᱟᱛᱷᱟ ᱫᱚ ᱜᱩᱨᱞᱟᱹ ᱦᱮᱡ ᱮᱱᱟ᱾ ᱵᱟᱝᱢᱟ ᱯᱟᱦᱟᱲᱯᱩᱨ ᱯᱟᱛᱟ ᱴᱟᱺᱰᱤ ᱨᱮᱱᱟᱜ ᱠᱚᱭᱮ ᱱᱟᱠᱷᱟ ᱦᱟᱱᱮ ᱧᱮᱞᱚᱜ ᱠᱟᱱ ᱢᱟᱨᱟᱝ ᱵᱟᱸᱫᱽ ᱟᱲᱮ ᱢᱩᱨᱩᱫ ᱫᱟᱨᱮ ᱵᱩᱴᱟᱹᱨᱮ ᱫᱟᱲ ᱢᱟᱠᱟᱲ ᱢᱤᱫ ᱦᱟᱨᱟ ᱡᱩᱣᱟᱹᱱ ᱠᱚᱲᱟ ᱜᱤᱫᱟᱹᱨ ᱠᱚ ᱜᱚᱡ ᱟᱠᱟᱫᱮᱭᱟ᱾ ᱯᱮ ᱢᱟᱦᱟ ᱛᱟᱭᱱᱚᱢ ᱠᱟᱨᱟᱢ ᱵᱟᱹᱵᱩᱭ ᱵᱟᱰᱟᱭ ᱠᱮᱫᱟ, ᱵᱟᱝᱢᱟ ᱢᱩᱨᱩᱫ ᱜᱷᱩᱴᱩ ᱢᱟᱹᱡᱷᱤ ᱦᱚᱯᱚᱱ ᱮᱨᱟ ᱜᱮ ᱛᱮᱧᱟᱛ ᱛᱮᱫ ᱢᱚᱛᱤᱨᱟᱢ ᱛᱟᱹᱠᱤᱱ ᱥᱟᱶᱛᱟ ᱵᱟᱹᱵᱩ ᱫᱚᱠᱤᱱ ᱦᱮᱸᱥᱮ ᱟᱠᱟᱫᱮᱭᱟ᱾ ᱟᱸᱡᱚᱢ ᱠᱟᱛᱮ ᱠᱟᱨᱟᱢ ᱵᱟᱹᱵᱩ ᱫᱚ ᱨᱟᱹᱜᱤ ᱛᱟᱹᱯᱤᱥ ᱵᱮᱡᱟᱨ ᱟᱲᱟᱝ ᱛᱮᱭ ᱞᱟᱹᱭ ᱠᱮᱫᱟ, "ᱤᱧ ᱫᱚ ᱨᱩᱥᱤᱠᱟ ᱦᱚᱲ, ᱡᱟᱜᱮ ᱥᱩᱞᱩᱠ ᱤᱧ ᱪᱟᱨᱪᱟᱣ ᱟᱠᱟᱫᱟ, ᱢᱮᱱᱠᱷᱟᱱ ᱥᱟᱶᱛᱟ ᱜᱚᱡ ᱠᱟᱛᱮ ᱟᱢ ᱫᱚ ᱥᱚᱢᱟᱡᱽ ᱪᱮᱫ ᱮᱢ ᱮᱢᱟᱫᱤᱧᱟᱹ, ᱪᱮᱫ ᱮᱢ ᱮᱢᱟᱫᱤᱧᱟᱹ ᱥᱚᱢᱟᱡᱽ?" ᱢᱮᱱ ᱠᱟᱛᱮ ᱫᱷᱤᱨᱤ ᱞᱮᱠᱟᱭ ᱛᱤᱸᱜᱩ ᱛᱷᱤᱨ ᱮᱱᱟ᱾ ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢ ᱠᱮᱫ ᱛᱟᱵᱚᱱᱟᱯᱮ ᱠᱟᱹᱦᱱᱤ ᱨᱩᱥᱤᱠᱟ᱾ ᱞᱟᱹᱭ ᱠᱮᱫᱟᱭ ᱵᱟᱵᱩᱱᱟᱛᱷ ᱦᱟᱸᱥᱫᱟ᱾ ᱥᱟᱶᱦᱮᱫ ᱟᱠᱷᱲᱟ ᱠᱤᱸᱫᱽᱨᱤ ᱨᱮ ᱱᱤᱛᱚᱜ ᱫᱚ ᱟᱸᱡᱚᱢ ᱛᱟᱵᱚᱱ ᱯᱮ ᱚᱱᱚᱬᱦᱮ᱾ ᱚᱬᱦᱮᱭᱮᱫᱟᱭ ᱠᱟᱫᱩᱱᱟᱛᱷ ᱵᱟᱥᱠᱮ᱾ ᱫᱮᱞᱟ ᱥᱮ ᱱᱚᱰᱮᱢ ᱨᱩᱣᱟᱹᱲ᱾ ᱮ ᱚᱞ ᱵᱟᱭᱟᱨ, ᱫᱮᱞᱟ ᱥᱮ ᱱᱚᱰᱮᱢ ᱨᱩᱣᱟᱹᱲ ᱢᱤᱫ ᱫᱷᱟᱣ ᱛᱮ᱾ ᱯᱟᱞᱮᱢ ᱴᱷᱤᱠᱟᱹ ᱨᱩᱣᱟᱹᱲ ᱡᱟᱱᱟᱢ ᱟᱛᱳ ᱟᱢᱟᱝ᱾ ᱛᱤᱱᱟᱹᱜ ᱥᱤᱵᱤᱞ, ᱛᱤᱱᱟᱹᱜ ᱫᱩᱞᱟᱹᱲ, ᱛᱤᱱᱟᱹᱜ ᱢᱚᱡᱟᱱ ᱨᱮᱱᱟᱜ᱾ ᱮ ᱚᱞ ᱵᱟᱭᱟᱨ, ᱡᱷᱤᱡ ᱜᱮ ᱢᱮᱱᱟᱜ ᱫᱩᱣᱟᱹᱨ, ᱫᱮᱞᱟ ᱥᱮ ᱱᱚᱰᱮᱢ ᱨᱩᱣᱟᱹᱲ᱾ ᱪᱚᱴ ᱨᱮ ᱨᱤᱢᱤᱞ ᱦᱟᱹᱞᱤ ᱦᱟᱹᱨᱭᱟᱹᱲ, ᱥᱚᱸᱫᱷᱟᱲ ᱥᱚᱠᱟᱱ ᱚᱛ, ᱡᱤᱣᱤ ᱨᱟᱲᱮᱡ ᱜᱚᱫ᱾ ᱦᱟᱯᱲᱟᱢ ᱠᱚ ᱚᱛᱮ ᱯᱮᱨᱮᱡ, ᱞᱟᱸᱫᱟᱭ ᱫᱷᱩᱵᱤ ᱜᱷᱟᱥ ᱢᱟ ᱞᱮᱜᱮᱡ᱾ ᱨᱚᱲ ᱫᱚ ᱵᱟᱭᱟᱨ ᱟᱸᱡᱚᱢ ᱢᱮᱥᱮ, ᱫᱮᱞᱟᱢ ᱨᱩᱣᱟᱹᱲ ᱜᱮᱭᱟ᱾ ᱡᱟᱱᱟᱢ ᱟᱛᱳ ᱧᱩᱛ ᱜᱮ ᱨᱮᱦᱚᱸ ᱱᱤᱦᱟᱹᱛ ᱪᱚᱦᱟᱱ ᱢᱮᱭᱟ᱾ ᱮ ᱚᱞ ᱵᱟᱭᱟᱨ, ᱪᱮᱫ ᱮᱢ ᱵᱷᱟᱹᱵᱤᱛ, ᱪᱮᱫ ᱫᱚ ᱚᱠᱟᱢ ᱩᱭᱦᱟᱹᱨ? ᱫᱮᱞᱟ ᱥᱮ ᱱᱚᱰᱮᱢ ᱨᱩᱣᱟᱹᱲ᱾ ᱧᱤᱨ ᱵᱷᱤᱴᱟᱹ ᱰᱤᱦᱤ ᱨᱟᱹᱯᱩᱫ ᱚᱲᱟᱜ, ᱟᱹᱱᱤᱥᱩᱱ ᱜᱮ ᱥᱟᱸᱡ ᱥᱩᱸᱡ, ᱮ ᱵᱤᱨ ᱵᱟᱭᱟᱨ ᱵᱚᱛᱚᱨ ᱪᱟᱜ ᱮᱢ ᱵᱩᱡᱽ᱾ ᱨᱟᱛ ᱵᱟᱫᱚᱜᱼᱟ ᱨᱚᱦᱚᱲ ᱥᱟᱠᱟᱢ, ᱫᱷᱟᱲᱟᱠ ᱫᱷᱟᱲᱟᱠ ᱨᱟᱲᱟᱜᱼᱟ ᱠᱚᱲᱟᱢ, ᱡᱟᱱᱟᱢ ᱟᱛᱳ ᱧᱩᱛ ᱜᱮ ᱠᱟᱲᱟᱝ ᱠᱟᱲᱟᱝ᱾ ᱮ ᱵᱤᱨ ᱵᱟᱭᱟᱨ, ᱮᱠᱟᱞ ᱟᱞᱚᱢ ᱪᱟᱴᱚ, ᱟᱢ ᱞᱮᱠᱟ ᱟᱢ ᱢᱟ ᱚᱞᱚᱜ ᱯᱟᱲᱦᱟᱣ ᱛᱮ ᱵᱤᱨ ᱪᱮᱫ ᱛᱮᱦᱚᱸ ᱵᱟᱢ ᱠᱷᱟᱴᱚ᱾ ᱚᱦᱟᱭ ᱨᱚᱲ ᱫᱚ ᱟᱸᱡᱚᱢ ᱢᱮᱥᱮ, ᱫᱟᱹᱲ ᱦᱚᱨ ᱵᱟᱭ ᱧᱟᱢ ᱧᱤᱫᱟᱹ ᱧᱩᱛ, ᱥᱮᱸᱜᱮᱞ ᱫᱷᱚᱨᱟᱣ ᱢᱮᱥᱮ᱾ ᱱᱟᱪᱟᱨ ᱜᱮᱭᱟᱭ, ᱱᱤᱫᱷᱟᱹᱱ ᱜᱮᱭᱟᱭ, ᱨᱮᱸᱜᱮᱡ ᱜᱮᱭᱟᱭ ᱫᱷᱚᱱ ᱛᱮ᱾ ᱟᱠᱟᱞ ᱥᱩᱠᱟᱹᱞ ᱨᱟᱜ ᱞᱟᱸᱫᱟᱭᱟᱭ, ᱵᱟᱭ ᱠᱷᱟᱴᱚᱣᱟ ᱢᱟᱹᱱ ᱛᱮ᱾ ᱥᱟᱦᱟᱣ ᱠᱟᱛᱮ ᱫᱩᱠ ᱦᱟᱨᱠᱮᱛ, ᱤᱱᱠᱟᱹ ᱛᱮᱜᱮ ᱠᱷᱟᱸᱰᱟᱣ ᱟᱹᱜᱩᱭᱮᱫ ᱡᱟᱭᱡᱩᱜᱽ ᱠᱟᱞ ᱥᱮᱨᱢᱟ᱾ ᱫᱟᱭᱟ ᱜᱮ ᱦᱟᱭ ᱱᱤᱛ ᱢᱟ᱾ ᱡᱟᱸᱫᱮ ᱛᱟᱸᱫᱮᱢ ᱫᱟᱹᱲ ᱵᱟᱹᱜᱤᱭᱟᱭ ᱚᱠᱟ ᱩᱱᱟᱹᱜ ᱞᱚᱵᱽᱛᱮ᱾ ᱦᱮᱸᱡᱮᱞ ᱜᱮᱸᱡᱮᱞ ᱥᱟᱱᱟ ᱠᱤᱧᱮᱞ ᱟᱯᱮ ᱞᱮᱠᱟᱱ ᱵᱟᱭᱟᱨ ᱛᱟᱦᱮᱱ ᱛᱮ᱾ ᱮ ᱵᱤᱨ ᱵᱟᱭᱟᱨ, ᱛᱤᱱᱟᱹᱜ ᱫᱩᱠ ᱟᱹᱭᱦᱟᱹᱨ, ᱫᱮᱞᱟ ᱥᱮ ᱱᱚᱰᱮᱢ ᱨᱩᱣᱟᱹᱲ᱾ ᱚᱵᱚᱨ ᱟᱠᱟᱱ ᱚᱱᱮ ᱡᱮ ᱵᱩᱨᱩ, ᱡᱷᱟᱨᱱᱟ ᱨᱮ ᱫᱟᱜ ᱡᱷᱩᱨᱩ ᱡᱷᱩᱨᱩ, ᱵᱮᱱᱟᱣ ᱟᱱᱟᱭ ᱚᱲᱟᱜ ᱫᱩᱣᱟᱹᱨ ᱵᱤᱨ ᱵᱟᱜᱽᱣᱟᱱ ᱛᱟᱞᱟ, ᱩᱱ ᱢᱟ ᱪᱮᱫ ᱛᱮᱦᱚᱸ ᱵᱟᱭ ᱡᱟᱞᱟ᱾ ᱦᱟᱹᱞᱤ ᱦᱟᱹᱨᱭᱟᱹᱲ ᱥᱟᱜᱮᱱ ᱥᱟᱡᱟᱣ, ᱢᱚᱱᱮ ᱡᱤᱣᱤ ᱨᱟᱹᱥᱠᱟᱹ ᱨᱟᱸᱡᱟᱣ, ᱦᱚᱲᱢᱚ ᱥᱚᱵᱷᱟ ᱟᱸᱜᱟ ᱟᱹᱭᱩᱵ, ᱵᱟᱦᱟ ᱢᱟᱞᱟᱭ ᱜᱟᱞᱟᱝ, ᱱᱤᱛ ᱢᱟ ᱡᱟᱱᱟᱢ ᱟᱭᱳ ᱪᱮᱫᱟᱜ ᱫᱤᱱᱟᱹᱢ ᱦᱚᱢᱚᱨ ᱦᱟᱞᱟᱝ᱾ ᱮ ᱚᱞ ᱵᱟᱭᱟᱨ, ᱚᱠᱚᱭ ᱟᱨᱦᱚᱸᱭ ᱞᱟᱹᱭᱟᱢ, ᱦᱚᱲᱢᱚ ᱨᱮ ᱠᱤ ᱵᱟᱢ ᱵᱩᱡᱷᱟᱹᱣᱟ ᱱᱟᱥᱮᱱᱟᱜ ᱦᱚᱸ ᱢᱤᱫ ᱴᱷᱚᱯ ᱜᱟᱱ ᱦᱟᱲᱟᱢ ᱠᱚᱣᱟᱜ ᱢᱟᱭᱟᱢ? ᱡᱟᱱᱟᱢ ᱟᱛᱳ, ᱡᱟᱱᱟᱢ ᱟᱭᱳ, ᱵᱚᱦᱚᱜ ᱨᱮ ᱛᱟᱭ ᱥᱮ, ᱮ ᱚᱞ ᱵᱟᱭᱟᱨ ᱛᱤᱥᱮᱢ ᱜᱚᱥᱮᱡᱮ? ᱵᱤᱨ ᱠᱚ ᱦᱚᱯᱚᱱ ᱛᱟᱦᱮᱱ ᱛᱩᱞᱩᱡ, ᱟᱭᱳ ᱛᱮᱦᱮᱧ ᱥᱟᱨᱟᱡ ᱥᱩᱨᱩᱡ, ᱞᱟᱡᱟᱣ ᱯᱟᱠᱟᱲ ᱪᱷᱤ᱾ ᱦᱚᱲ ᱫᱚ ᱪᱮᱫ ᱮ ᱢᱮᱛᱟᱢᱟ ᱵᱤᱨ ᱟᱭᱳᱢ ᱫᱮᱭᱟ ᱠᱮᱫᱮ? ᱚᱠᱚᱭ ᱱᱤᱭᱟᱹᱢ ᱵᱤᱨ ᱟᱠᱟᱱᱟ, ᱩᱭᱦᱟᱹᱨ ᱢᱮᱥᱮ ᱫᱮ᱾ ᱮ ᱚᱞ ᱵᱟᱭᱟᱨ ᱠᱚᱲᱟᱢ ᱛᱚᱣᱟ, ᱟᱭᱳᱣᱟᱜ ᱠᱤ ᱵᱟᱝ ᱮᱢ ᱪᱮᱯᱮᱡ ᱟᱠᱟᱫ? ᱨᱩᱣᱟᱹᱲ ᱢᱮᱜᱮ, ᱚᱠᱟᱢ ᱪᱟᱞᱟᱜ, ᱚᱠᱟᱢ ᱛᱟᱲᱟᱢ ᱟᱠᱟᱫ? ᱪᱷᱟᱹᱰᱣᱤ, ᱪᱷᱟᱹᱰᱣᱤ ᱠᱩᱲᱤ ᱤᱧ ᱫᱚ ᱦᱟᱞᱮ ᱵᱟᱹᱱᱩᱜ ᱛᱤᱧᱟ ᱵᱚᱛᱚᱨ, ᱦᱚᱨᱚᱜ ᱵᱟᱸᱫᱮ ᱡᱚᱢ ᱧᱩ ᱨᱮᱱᱟᱜ ᱢᱮᱱᱟᱜ ᱜᱮᱛᱤᱧ ᱜᱚᱛᱚᱨ᱾ ᱵᱷᱟᱵᱽᱱᱟ ᱤᱧᱟᱝ ᱩᱠᱩᱨ ᱦᱟᱞᱮ, ᱢᱤᱱᱟᱹᱧ ᱨᱮᱦᱚᱸ ᱦᱟᱞᱮ ᱰᱟᱞᱮ, ᱨᱟᱹᱥᱠᱟᱹ ᱨᱚᱢᱚᱡᱽ ᱛᱟᱞᱟ ᱛᱮᱜᱮᱧ ᱠᱷᱮᱢᱟᱣ ᱯᱟᱨᱚᱢ ᱫᱤᱱ᱾ ᱪᱷᱟᱹᱰᱣᱤ ᱟᱠᱟᱱ ᱨᱮᱦᱚᱸᱧ ᱦᱟᱞᱮ, ᱱᱤᱪᱷᱩ ᱫᱚ ᱵᱟᱹᱧ ᱦᱤᱱ᱾ ᱫᱚᱝ ᱞᱟᱜᱽᱬᱮ ᱵᱟᱦᱟ ᱠᱟᱨᱟᱢ ᱴᱟᱺᱰᱤ ᱯᱟᱛᱟ ᱯᱚᱨᱚᱵᱽ, ᱚᱱᱟ ᱠᱚᱨᱮ ᱜᱮᱛᱚᱧ ᱩᱫᱩᱜᱽ ᱪᱷᱟᱹᱰᱣᱤ ᱨᱮᱱᱟᱜ ᱜᱚᱨᱚᱵᱽ᱾ ᱠᱟᱥᱚ ᱵᱟᱸᱫᱮ ᱥᱤᱞᱤᱠ ᱥᱟᱹᱲᱤ, ᱢᱚᱡᱮᱧ ᱞᱟᱲᱟᱣ ᱧᱚᱜᱟ ᱯᱷᱟᱹᱲᱤ᱾ ᱞᱮᱣᱮᱨ ᱠᱚᱫᱚ ᱟᱛᱮᱧ ᱮᱱᱮᱡ ᱪᱷᱮᱢᱮᱠ ᱪᱷᱮᱢᱮᱠ ᱚᱱᱮ, ᱦᱤᱨᱤᱡ ᱯᱷᱟᱹᱥᱤᱨ ᱪᱟᱵᱟᱜ ᱚᱦᱟᱭ ᱥᱟᱱᱟᱢ ᱠᱚᱣᱟᱜ ᱢᱚᱱᱮ᱾ ᱵᱳᱜᱮ ᱛᱮᱠᱚ ᱥᱟᱢᱟᱝ ᱟᱹᱧᱟ ᱠᱷᱤᱞᱤ ᱠᱷᱤᱞᱤ ᱯᱟᱱ, ᱠᱷᱟᱞᱟᱜ ᱞᱟᱹᱰᱩ ᱠᱟᱭᱨᱟ ᱵᱤᱞᱤ ᱢᱚᱱᱮ ᱵᱩᱞᱟᱹᱣ ᱨᱟᱱ᱾ ᱵᱟᱝ ᱥᱟᱢᱵᱲᱟᱜ ᱞᱚᱵᱟᱨ ᱞᱟᱞᱚᱪ, ᱮᱱᱦᱚᱧ ᱩᱫᱩᱜ ᱧᱚᱜᱟ ᱜᱚᱨᱚᱡᱽ᱾ ᱵᱤᱸᱰᱩᱡ ᱞᱩᱴᱤ ᱢᱩᱞᱩᱡ ᱢᱚᱪᱟ, ᱴᱷᱮᱯᱮ ᱧᱚᱜᱟᱹᱧ ᱵᱚᱦᱚᱜ᱾ ᱯᱟᱞᱮᱱ ᱡᱟᱦᱟᱸ ᱩᱰᱟᱹᱝ ᱟᱨᱦᱚᱸ ᱤᱱᱠᱟᱹ ᱠᱟᱛᱮ ᱧᱟᱢᱚᱜ᱾ ᱪᱷᱟᱹᱰᱣᱤ ᱟᱠᱟᱱ ᱨᱮᱦᱚᱸᱧ ᱦᱟᱞᱮ ᱩᱱᱟᱹᱜ ᱫᱚ ᱵᱟᱹᱧ ᱥᱚᱦᱚᱡᱽ, ᱵᱤᱱ ᱢᱟᱜᱱᱟ ᱮᱱᱮᱡ ᱥᱮᱨᱮᱧ ᱵᱟᱹᱱᱩᱜ ᱛᱤᱧᱟ ᱜᱚᱨᱚᱡᱽ᱾ ᱡᱚᱢ ᱧᱩ ᱦᱚᱨᱚᱜ ᱵᱟᱸᱫᱮ ᱪᱮᱛᱟᱱ ᱞᱚᱵᱽ ᱞᱟᱞᱚᱪ ᱛᱤᱧ ᱟᱹᱰᱤ ᱜᱟᱱ᱾ ᱚᱱᱟ ᱛᱮᱲᱚᱝ ᱤᱧ ᱫᱚ ᱦᱟᱞᱮᱧ ᱦᱟᱴ ᱯᱚᱨᱚᱵᱽ ᱟᱨ ᱯᱟᱛᱟ᱾ ᱢᱚᱱᱮ ᱨᱮᱸᱜᱮᱡ ᱥᱟᱶᱛᱮ ᱤᱧᱟᱝ ᱞᱟᱡ ᱨᱮᱸᱜᱮᱡ ᱦᱚᱸ ᱵᱷᱟᱛᱟ᱾ ᱚᱠᱚᱭ ᱢᱮᱱᱟᱭ ᱛᱤᱧᱟ ᱛᱮᱦᱮᱧ ᱛᱟᱭᱚᱢ ᱢᱟᱲᱟᱝ ᱦᱚᱲ, ᱵᱩᱜᱤ ᱵᱟᱹᱲᱤᱡ ᱫᱩᱠ ᱥᱩᱠ ᱨᱮ ᱢᱚᱪᱟ ᱠᱟᱛᱷᱟᱭ ᱨᱚᱲ᱾ ᱵᱟᱹᱜᱤ ᱠᱤᱫᱟᱹᱧ ᱡᱟᱶᱟᱭ ᱚᱲᱟᱜ, ᱦᱤᱞᱤ ᱫᱟᱫᱟ ᱵᱟᱹᱠᱤᱱ ᱨᱚᱲᱟ᱾ ᱢᱚᱱ ᱠᱩᱥᱤ ᱛᱤᱧ ᱠᱟᱹᱢᱤ ᱤᱧᱟᱝ ᱢᱚᱱᱮ ᱚᱠᱟᱭ ᱠᱷᱚᱡᱟ᱾ ᱵᱟᱹᱲᱤᱡ ᱠᱟᱹᱢᱤ ᱠᱟᱛᱮ ᱨᱮᱦᱚᱸ ᱵᱚᱛᱚᱨ ᱵᱟᱝ ᱤᱧ ᱵᱩᱡᱟ᱾ ᱥᱚᱱᱚᱛ ᱥᱚᱢᱟᱡᱽ ᱟᱹᱛᱩ ᱟᱫᱚᱜ ᱡᱟᱹᱛᱤ ᱵᱚᱰᱮᱜ ᱠᱟᱱᱟ, ᱵᱟᱰᱟᱭ ᱢᱮᱱᱟᱜ ᱨᱮᱦᱚᱸ ᱤᱧᱟᱝ ᱠᱷᱟᱹᱛᱤᱨ ᱵᱟᱹᱱᱩᱜ ᱟᱱᱟ᱾ ᱱᱤᱞᱟᱹᱡᱩᱣᱟᱹ ᱵᱷᱮᱨᱚᱴᱤᱭᱟᱹ, ᱨᱚᱲᱮᱧ ᱯᱮᱥᱮ ᱦᱤᱱᱟᱹ ᱱᱤᱭᱟᱹ᱾ ᱪᱷᱟᱹᱰᱣᱤ ᱠᱩᱲᱤᱧ ᱩᱫᱩᱜ ᱜᱮᱭᱟ ᱨᱤᱥᱤᱢ ᱫᱟᱫᱟ ᱵᱷᱟᱹᱭ᱾ ᱥᱚᱱᱚᱛ ᱥᱚᱢᱟᱡᱽ ᱜᱮᱛᱚᱭ ᱵᱮᱱᱟᱣ ᱠᱤᱫᱤᱧ ᱵᱷᱟᱜᱟᱲ ᱜᱟᱹᱭ᱾ ᱫᱩᱞᱟᱹᱲᱟᱭ ᱢᱮ ᱵᱟᱲᱮ᱾ ᱯᱟᱭᱲᱟ ᱛᱮ ᱟᱸᱜᱟ ᱟᱹᱣᱨᱤ ᱛᱮ ᱠᱚᱪᱮ ᱠᱟᱬᱵᱟᱭ ᱜᱚᱜ᱾ ᱠᱳᱴᱳ ᱦᱚᱲᱢᱚ ᱵᱷᱟᱜᱽᱣᱟ ᱥᱩᱢᱩᱝ ᱡᱟᱹᱯᱩᱫ ᱨᱟᱵᱟᱝ ᱡᱚᱦᱚᱜ᱾ ᱵᱟᱝ ᱡᱩᱴᱟᱹᱣᱟᱭ ᱵᱚᱦᱚᱜ ᱫᱟᱦᱲᱤ ᱡᱷᱚᱢᱚᱨ ᱡᱷᱚᱢᱚᱨᱮ ᱫᱟᱜᱽ᱾ ᱢᱚᱱᱮ ᱡᱤᱣᱤ ᱛᱟᱭ ᱱᱟᱥᱮᱱᱟᱜ ᱜᱟᱱ ᱮᱱᱦᱚᱸ ᱩᱠᱩᱨᱮ ᱨᱟᱜᱽ᱾ ᱡᱚᱢᱟᱜ ᱧᱩᱣᱟᱜ ᱦᱚᱨᱚᱜ ᱵᱟᱸᱫᱮᱱᱟᱜ ᱵᱟᱹᱱᱩᱜ ᱟᱱᱴᱟᱣ ᱫᱟᱲᱮ᱾ ᱵᱟᱢ ᱫᱟᱭᱟᱭ ᱟᱞᱚᱢ ᱦᱤᱱᱤᱭᱟ, ᱫᱩᱞᱟᱹᱲᱟᱭ ᱢᱮ ᱵᱟᱲᱮ᱾ ᱪᱟᱹᱛ ᱵᱟᱹᱭᱥᱟᱹᱠᱷ ᱥᱟᱹᱨᱫᱤ ᱥᱤᱛᱩᱝ ᱜᱷᱩᱥᱤᱱ ᱜᱷᱩᱴᱩᱭ ᱞᱟᱹᱦᱩᱫ, ᱦᱚᱭ ᱵᱟᱱᱰᱚ ᱞᱚᱞᱚ ᱥᱤᱛᱩᱝ ᱡᱚᱢᱟᱜ ᱞᱟᱹᱜᱤᱫ ᱮ ᱛᱩᱯᱩᱨ᱾ ᱟᱥᱛᱟᱭ ᱚᱱᱮ ᱪᱟᱥ ᱡᱚᱝ ᱠᱟᱱᱮ ᱟᱨᱡᱟᱣ ᱚᱪᱚᱭᱮ ᱫᱷᱚᱱ, ᱵᱟᱭ ᱦᱩᱰᱤᱧᱟ ᱟᱞᱚᱢ ᱦᱤᱱᱤᱭᱟ ᱩᱱᱤ ᱦᱚᱸ ᱢᱟᱹᱱᱢᱤ ᱦᱚᱯᱚᱱ᱾ ᱵᱟᱝ ᱵᱟᱰᱟᱭᱟᱭ ᱚᱞᱚᱜ ᱯᱟᱲᱦᱟᱣ ᱵᱟᱹᱱᱩᱜ ᱟᱱ ᱛᱟᱭ ᱫᱟᱲᱮ, ᱵᱟᱢ ᱫᱟᱭᱟᱭ ᱟᱞᱚᱢ ᱦᱤᱱᱮᱭᱟ, ᱫᱩᱞᱟᱹᱲᱟᱭ ᱢᱮ ᱵᱟᱲᱮ᱾ ᱦᱚᱲᱮ ᱥᱚᱨᱚᱞ ᱵᱟᱹᱱᱩᱜ ᱟᱱ ᱠᱷᱚᱞ ᱢᱚᱱᱮ ᱡᱤᱣᱤ ᱛᱟᱭ ᱚᱠᱟ, ᱨᱤᱞᱟᱹᱢᱟᱞᱟ ᱚᱱᱮ ᱡᱷᱟᱨᱱᱟ ᱨᱮᱱᱟᱝ ᱫᱟᱜ ᱮ ᱧᱮᱞᱚᱜ ᱞᱮᱠᱟ᱾ ᱩᱠᱩᱨᱮ ᱵᱟᱰᱟᱭᱟ ᱠᱚᱭ ᱠᱟᱛᱮ ᱡᱚᱢ, ᱮᱢᱚᱜ ᱮ ᱵᱟᱰᱟᱭᱟ ᱠᱚᱠᱚᱭ᱾ ᱫᱩᱠ ᱛᱟᱞᱟ ᱨᱮᱦᱚᱸ ᱥᱩᱠᱮ ᱯᱟᱸᱡᱟ ᱧᱟᱢ, ᱫᱩᱠ ᱛᱮ ᱯᱮᱨᱮᱡ ᱨᱮᱦᱚᱸᱭ᱾ ᱩᱫᱟᱹᱨ ᱯᱚᱨᱟᱱ ᱠᱟᱛᱷᱟ ᱠᱚ ᱡᱟᱦᱟᱱ ᱵᱟᱭ ᱞᱟᱹᱭᱟ ᱛᱤᱥ ᱦᱚᱸ ᱮᱲᱮ᱾ ᱵᱟᱢ ᱫᱟᱭᱟᱭ ᱟᱞᱚᱢ ᱦᱤᱱᱮᱭᱟ, ᱫᱩᱞᱟᱹᱲᱟᱭ ᱢᱮ ᱵᱟᱲᱮ᱾ ᱦᱚᱲᱢᱚ ᱢᱟᱭᱟᱢ ᱡᱟᱝ ᱡᱤᱞ ᱛᱟᱭ ᱚᱱᱟ ᱦᱚᱸ ᱟᱢᱟᱜ ᱞᱮᱠᱟᱜᱮ᱾ ᱢᱟᱹᱱᱢᱤ ᱦᱚᱯᱚᱱ ᱩᱱᱤ ᱦᱚᱸ ᱯᱟᱞᱮᱱ ᱵᱮᱱᱟᱣ ᱟᱠᱟᱫᱮ ᱪᱟᱸᱫᱳ ᱜᱮ᱾ ᱟᱢ ᱠᱷᱚᱱᱟᱜ ᱩᱱᱤ ᱚᱠᱟ ᱴᱷᱮᱱᱮ ᱠᱷᱟᱴᱚ, ᱠᱟᱹᱢᱤ ᱠᱟᱱ ᱨᱮᱦᱚᱸᱭ ᱫᱷᱩᱲᱤ ᱞᱚᱴᱚ ᱯᱚᱴᱚ᱾ ᱩᱱᱤ ᱨᱮ ᱢᱮᱱᱟᱭᱟ ᱪᱟᱸᱫᱳ ᱵᱚᱸᱜᱟ ᱡᱟᱹᱱᱤᱡ, ᱩᱱᱤ ᱜᱮ ᱮᱢᱚᱜ ᱮ ᱫᱟᱲᱮ᱾ ᱵᱟᱢ ᱫᱟᱭᱟᱭ ᱟᱞᱚᱢ ᱦᱤᱱᱮᱭᱟ, ᱫᱩᱞᱟᱹᱲᱟᱭ ᱢᱮ ᱵᱟᱲᱮ᱾ ᱥᱟᱶᱦᱮᱫ ᱟᱠᱷᱲᱟ ᱠᱤᱱᱫᱤᱨᱤ ᱨᱮ ᱟᱸᱡᱚᱢ ᱠᱮᱫ ᱛᱟᱵᱚᱱᱟᱯᱮ ᱚᱱᱚᱬᱦᱮ, ᱚᱬᱦᱮ ᱠᱮᱫᱟᱭ ᱠᱟᱫᱩᱱᱟᱛᱷ ᱵᱟᱥᱠᱮ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱡᱟᱹᱨᱩᱢ ᱢᱟᱦᱟ᱾ ᱟᱠᱟᱥᱵᱟᱱᱤ ᱠᱳᱞᱠᱟᱛᱟ ᱨᱮᱭᱟᱜ ᱢᱳᱭᱛᱨᱤ ᱪᱮᱱᱮᱞ ᱨᱮ ᱵᱟᱹᱥᱤᱭᱟᱹᱢ 12 ᱴᱟᱲᱟᱝ 30 ᱴᱤᱲᱤᱡ ᱠᱷᱚᱱ 1 ᱴᱟᱲᱟᱝ ᱦᱟᱹᱵᱤᱡ ᱟᱸᱡᱚᱢᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ 2 ᱴᱟᱲᱟᱝ 30 ᱴᱤᱲᱤᱡ ᱠᱷᱚᱱ 3 ᱴᱟᱲᱟᱝ ᱫᱷᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱥᱮᱨᱮᱧ, ᱥᱮᱨᱮᱧ ᱟᱠᱚ ᱪᱚᱱᱫᱨᱚ ᱢᱩᱨᱢᱩ ᱟᱨ ᱥᱟᱶᱛᱮᱱ ᱠᱚ, ᱫᱷᱚᱱᱚᱱᱡᱚᱭ ᱦᱮᱢᱵᱽᱨᱚᱢ ᱟᱨ ᱥᱟᱶᱛᱮᱱ ᱠᱚ, ᱢᱩᱫᱟᱹᱢ ᱥᱚᱨᱮᱱ ᱟᱨ ᱥᱟᱶᱛᱮᱱ ᱠᱚ, ᱟᱨ ᱮ ᱥᱮᱨᱮᱧᱟ ᱠᱮᱥᱚᱵ ᱪᱚᱱᱫᱨᱚ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱵᱟᱞᱮ ᱜᱤᱫᱽᱨᱟᱹ ᱴᱤᱠᱟᱹᱠᱚᱨᱚᱱ, ᱛᱷᱩᱛᱤᱭᱟᱭ ᱯᱟᱨᱵᱚᱛᱤ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾